ᱥᱟᱱᱟᱢ ᱠᱚ ᱡᱚᱦᱟᱨ᱾ IF Santali education ᱯᱟᱦᱴᱟ ᱠᱷᱚᱡ, ᱟᱥᱚᱠᱟᱭᱛᱮ IF Santali education ᱨᱮᱱ ᱥᱟᱱᱟᱢ ᱮᱠᱡᱤᱠᱤᱭᱩᱴᱤᱵᱷ ᱵᱚᱰᱤ ᱟᱨ ᱠᱳᱚᱨᱰᱤᱱᱮᱴᱚᱨᱥ ᱯᱟᱦᱴᱟ ᱠᱷᱚᱡ ᱟᱯᱮ ᱥᱟᱱᱟᱢ ᱠᱚ ᱛᱮᱦᱮᱧᱟᱜ ᱠᱞᱟᱥ ᱨᱮᱯᱮ ᱥᱮᱴᱮᱨ ᱟᱠᱟᱱ ᱥᱟᱱᱟᱢ ᱠᱚᱧ ᱟᱛᱟᱝ ᱫᱟᱨᱟᱢᱮᱫ ᱯᱮ ᱠᱟᱱᱟ᱾ ᱧᱮᱞ ᱧᱮᱞ ᱛᱮ 12 ᱜᱚᱴᱮᱡ ᱠᱞᱟᱥ ᱨᱮᱵᱚᱱ ᱥᱮᱴᱮᱨ ᱟᱠᱟᱱᱟ᱾ ᱛᱮᱦᱮᱧ ᱫᱚ IF Santali education ᱦᱚᱛᱮᱛᱮ ᱥᱟᱯᱲᱟᱣ ᱟᱠᱟᱱ ᱚᱱᱞᱟᱭᱤᱱ ᱠᱞᱟᱥ ᱨᱮᱭᱟᱜ ᱢᱩᱪᱟᱹᱫ ᱫᱤᱱ ᱠᱟᱱᱟ᱾ ᱱᱚᱣᱟ ᱞᱟᱦᱟ 10 ᱜᱚᱴᱮᱡ ᱚᱞᱪᱤᱠᱤ ᱨᱮᱭᱟᱜ ᱠᱞᱟᱥ ᱦᱩᱭ ᱟᱠᱟᱱ ᱛᱟᱵᱚᱱᱟ᱾ ᱢᱤᱫᱴᱮᱡ ᱠᱞᱟᱥ ᱫᱚ ᱴᱮᱠᱱᱤᱠᱮᱞ ᱠᱟᱨᱚᱱ ᱛᱮ ᱵᱟᱝ ᱦᱩᱭ ᱞᱮᱱᱟ᱾ ᱛᱚ 10 ᱜᱚᱴᱮᱡ ᱠᱞᱟᱥ ᱦᱩᱭ ᱟᱠᱟᱱᱟ᱾ ᱤᱧᱟᱹᱜ ᱯᱟᱹᱛᱭᱟᱹᱣ ᱢᱮᱱᱟᱜᱼᱟ, ᱟᱯᱮ ᱥᱟᱱᱟᱢ ᱠᱚ ᱚᱠᱚᱭ ᱠᱚ ᱯᱟᱹᱦᱤᱞ ᱠᱷᱚᱱ ᱠᱞᱟᱥ ᱯᱮ ᱮᱴᱮᱱᱰ ᱟᱹᱜᱩ ᱟᱠᱟᱫᱟ, ᱚᱞᱪᱤᱠᱤ ᱦᱟᱨᱚᱯ ᱨᱮᱭᱟᱜ ᱚᱠᱟ ᱵᱚᱨᱱᱚᱢᱟᱞᱟ ᱠᱚ ᱢᱮᱱᱟᱜ, ᱚᱱᱟ ᱠᱚ ᱟᱹᱰᱤ ᱢᱚᱸᱡᱽ ᱛᱮᱯᱮ ᱥᱮᱬᱟ ᱟᱠᱟᱫ ᱛᱟᱵᱚᱱᱟ᱾ ᱟᱨ ᱪᱮᱫ ᱞᱮᱠᱟᱛᱮ ᱚᱞᱚᱜᱚᱜᱼᱟ ᱥᱮ ᱪᱮᱫ ᱞᱮᱠᱟᱛᱮ ᱯᱟᱲᱦᱟᱣ ᱦᱩᱭᱩᱜᱼᱟ, ᱚᱱᱟ ᱨᱮᱭᱟᱜ ᱫᱷᱟᱨᱟ ᱦᱚᱸ ᱢᱚᱸᱡᱽ ᱛᱮᱯᱮ ᱪᱮᱫ ᱟᱠᱟᱫ ᱛᱟᱵᱚᱱᱟ᱾ ᱮᱱᱛᱮ ᱟᱵᱚᱨᱮᱱ ᱯᱨᱚᱯᱷᱮᱥᱚᱨ ᱥᱟᱦᱮᱵ ᱠᱤᱱ, ᱢᱟᱱᱚᱛᱟᱱ ᱨᱟᱡᱽᱠᱤᱥᱳᱨ ᱢᱩᱨᱢᱩ ᱢᱚᱦᱟᱥᱚᱭ ᱟᱨ ᱢᱟᱱᱚᱛᱟᱱ ᱥᱨᱤᱯᱚᱛᱤ ᱴᱩᱰᱩ ᱢᱚᱦᱟᱥᱚᱭ, ᱟᱹᱰᱤ ᱢᱚᱸᱡᱽ ᱛᱮ, ᱟᱹᱰᱤ ᱥᱟᱯᱷᱟ ᱛᱮ, ᱟᱹᱰᱤ ᱩᱥᱟᱨ ᱛᱮ, ᱟᱹᱰᱤ ᱢᱚᱸᱡᱽ ᱠᱤᱱ ᱞᱟᱹᱭᱟᱫ ᱵᱚᱱᱟ ᱪᱮᱫ ᱞᱮᱠᱟᱛᱮ ᱱᱚᱣᱟ ᱨᱮᱭᱟᱜ ᱯᱨᱚᱱᱟᱣᱩᱱᱥᱤᱭᱮᱥᱚᱱ ᱪᱮᱫ ᱞᱮᱠᱟ ᱠᱟᱱᱟ, ᱱᱚᱣᱟ ᱨᱮᱭᱟᱜ ᱚᱠᱠᱷᱚᱨ, ᱚᱠᱟᱴᱟᱜ ᱚᱠᱠᱷᱚᱨ ᱪᱮᱫ ᱞᱮᱠᱟᱱᱟ, ᱚᱱᱟ ᱠᱚ ᱥᱚᱢᱵᱚᱱᱫᱷᱮ ᱟᱹᱰᱤ ᱰᱤᱴᱮᱞᱥ ᱛᱮ ᱱᱚᱣᱟ 10 ᱜᱚᱴᱮᱡ ᱠᱞᱟᱥ ᱨᱮᱠᱤᱱ ᱞᱟᱹᱭ ᱟᱠᱟᱫ ᱵᱚᱱᱟ᱾ ᱟᱫᱚ ᱮᱱᱦᱚᱸ ᱡᱩᱫᱤ ᱡᱟᱦᱟᱱᱟᱜ ᱰᱟᱣᱩᱴ ᱠᱚ ᱛᱟᱦᱮᱱ ᱛᱟᱵᱚᱱ ᱠᱷᱟᱡ, ᱛᱮᱦᱮᱧᱟᱜ ᱠᱞᱟᱥ ᱨᱮ ᱚᱱᱟ ᱠᱚ ᱰᱟᱣᱩᱴ ᱠᱚᱵᱚᱱ ᱠᱞᱤᱭᱟᱨ ᱛᱟᱵᱚᱱᱟ᱾ ᱛᱮᱦᱮᱧ ᱫᱚ ᱡᱟᱥᱴ ᱢᱤᱫᱴᱮᱡ ᱳᱵᱷᱟᱨᱚᱞ ᱠᱞᱟᱥ ᱠᱟᱱᱟ, ᱟᱞᱟᱫᱟ ᱠᱚᱨᱮ ᱡᱟᱦᱟᱱ ᱴᱚᱯᱤᱠ ᱱᱤᱭᱮ ᱫᱚ ᱵᱟᱝ ᱠᱟᱱᱟ᱾ ᱛᱚᱵᱮ ᱛᱤᱱᱟᱹᱜ ᱜᱟᱱ ᱟᱵᱚᱣᱟᱜ ᱰᱟᱣᱩᱴ ᱠᱚ ᱢᱮᱱᱟᱜ ᱠᱟᱫᱟ, ᱚᱱᱟ ᱠᱚ ᱰᱟᱣᱩᱴ ᱠᱚᱵᱚᱱ ᱠᱞᱤᱭᱟᱨ ᱛᱟᱵᱚᱱᱟ, ᱟᱨ ᱡᱮᱢᱚᱱ ᱛᱟᱭᱚᱢ ᱫᱟᱨᱟᱢ ᱚᱞᱚᱜ ᱨᱮ, ᱟᱥᱚᱠᱟᱭᱛᱮ ᱚᱞᱪᱤᱠᱤ ᱛᱮ ᱚᱞᱚᱜ ᱨᱮ ᱡᱟᱦᱟᱱ ᱚᱥᱩᱵᱤᱫᱷᱟ ᱵᱟᱝ ᱛᱟᱦᱮᱱ ᱛᱟᱵᱚᱱᱟ᱾ ᱛᱮᱦᱮᱧᱟᱜ ᱠᱞᱟᱥ ᱫᱚ ᱟᱵᱚᱨᱮᱱ ᱦᱟᱛᱟᱣ ᱞᱟᱹᱜᱤᱫ ᱛᱮᱦᱮᱧ ᱟᱵᱚ ᱛᱟᱞᱟᱨᱮ ᱢᱮᱱᱟᱭ ᱠᱟᱫᱮᱭᱟ ᱢᱟᱱᱚᱛᱟᱱ ᱨᱟᱡᱽᱠᱤᱥᱳᱨ ᱢᱩᱨᱢᱩ ᱢᱚᱦᱟᱥᱚᱭ᱾ ᱱᱩᱭ ᱫᱚ ᱱᱤᱭᱟᱹ ᱦᱟᱹᱞᱤ ᱠᱩᱨᱩᱠᱛᱚᱯᱟ SM Santali department ᱨᱮ ᱮᱥᱤᱥᱴᱮᱱᱴ ᱯᱨᱚᱯᱷᱮᱥᱚᱨ ᱦᱤᱥᱟᱹᱵ ᱛᱮᱭ ᱠᱟᱹᱢᱤᱭᱮᱫ ᱠᱟᱱᱟ᱾ ᱱᱚᱣᱟ ᱞᱟᱦᱟ ᱚᱠᱟ ᱠᱞᱟᱥ ᱠᱚᱭ ᱦᱟᱛᱟᱣ ᱠᱟᱫᱟ, ᱟᱹᱰᱤ ᱢᱚᱸᱡᱽ ᱮ ᱦᱟᱛᱟᱣ ᱟᱠᱟᱫ ᱛᱟᱵᱚᱱᱟ, ᱟᱨ ᱟᱹᱰᱤ ᱵᱩᱡᱷᱟᱹᱣ ᱠᱚ ᱨᱮᱭᱟᱜ ᱴᱮᱠᱱᱤᱠ ᱟᱹᱰᱤ ᱢᱚᱸᱡᱽ ᱢᱮᱱᱟᱜ ᱛᱟᱭᱟ᱾ ᱟᱥᱚᱜ ᱟᱹᱧ ᱛᱮᱦᱮᱧᱟᱜ ᱠᱞᱟᱥ ᱨᱮᱦᱚᱸ ᱟᱵᱚ ᱚᱞᱪᱤᱠᱤ ᱛᱮ ᱪᱮᱫ ᱞᱮᱠᱟ ᱯᱟᱲᱦᱟᱜ ᱦᱩᱭᱩᱜᱼᱟ ᱥᱮ ᱪᱮᱫ ᱞᱮᱠᱟ ᱟᱵᱚᱣᱟᱜ ᱚᱞ ᱠᱚ ᱦᱩᱭᱩᱜᱼᱟ, ᱚᱱᱟ ᱠᱚ ᱵᱟᱵᱚᱫ ᱟᱹᱰᱤ ᱢᱚᱸᱡᱽ ᱛᱮ ᱦᱟᱸᱜ ᱞᱟᱹᱭ ᱟᱵᱚᱱᱟ᱾ ᱟᱨ ᱱᱚᱣᱟ ᱞᱟᱦᱟ ᱵᱚᱱ ᱪᱮᱫ ᱟᱠᱟᱫ ᱜᱮᱭᱟ, ᱟᱫᱚ ᱮᱱᱨᱮᱦᱚᱸ ᱡᱩᱴᱤᱡ ᱟᱵᱚᱱᱟᱭ, ᱟᱨ ᱱᱚᱝᱠᱟ ᱞᱮᱠᱟᱛᱮ ᱟᱵᱚ ᱱᱚᱣᱟ ᱚᱞᱪᱤᱠᱤ ᱦᱟᱨᱚᱯ ᱨᱮᱦᱚᱸ ᱜᱟᱹᱠᱷᱩᱲ ᱵᱚᱱ ᱦᱩᱭᱩᱜᱼᱟ᱾ ᱛᱚᱵᱮ ᱫᱤᱥᱟᱹᱭ ᱢᱟᱵᱚᱱ, IF Santali education ᱨᱮᱭᱟᱜ ᱚᱠᱟ ᱡᱚᱥ ᱛᱮᱫ ᱠᱟᱱ, ᱱᱚᱣᱟ ᱫᱚ ᱵᱟᱱᱟᱨ ᱦᱟᱨᱚᱯ ᱛᱮᱜᱮ ᱡᱮᱢᱚᱱ ᱵᱚᱱ ᱪᱮᱫ, ᱚᱞᱚᱜ ᱟᱨ ᱯᱟᱲᱦᱟᱜ ᱠᱚ᱾ ᱮᱱᱛᱮ ᱰᱷᱮᱨ ᱠᱷᱚᱡ ᱰᱷᱮᱨ ᱚᱠᱟ ᱥᱚᱝᱜᱚᱴᱷᱚᱱ ᱠᱚ ᱧᱮᱞᱚᱜ ᱠᱟᱱᱟ, ᱡᱟᱦᱟᱸᱴᱟᱜ ᱜᱮ ᱢᱤᱫᱴᱮᱡ ᱯᱟᱨᱴᱤᱠᱩᱞᱟᱨ ᱢᱤᱫᱴᱮᱡ ᱥᱠᱨᱤᱯᱴ ᱪᱮᱛᱟᱱ ᱜᱮᱠᱚ ᱪᱚᱨᱪᱟᱭᱮᱫ ᱠᱟᱱᱟ, ᱢᱮᱱᱠᱷᱟᱱ ᱱᱚᱣᱟ IF Santali education ᱫᱚ ᱵᱟᱱᱟᱨ ᱥᱠᱨᱤᱯᱴ ᱜᱮ ᱪᱚᱨᱪᱟᱭᱮᱫ ᱠᱟᱱᱟ᱾ ᱱᱚᱣᱟ ᱫᱚ ᱢᱤᱫᱴᱮᱡ ᱱᱤᱭᱩᱴᱨᱟᱞ ᱯᱞᱟᱴᱯᱷᱚᱨᱢ ᱠᱟᱱᱟ᱾ ᱚᱠᱟᱴᱟᱜ ᱥᱠᱨᱤᱯᱴ ᱜᱮ, ᱨᱳᱢᱟᱱ ᱥᱠᱨᱤᱯᱴ ᱥᱮ ᱚᱞᱪᱤᱠᱤ ᱥᱠᱨᱤᱯᱴ ᱯᱨᱚᱢᱳᱴ ᱨᱮᱭᱟᱜ ᱠᱳᱱᱳ ᱪᱤᱱᱛᱟᱹ ᱵᱷᱟᱵᱽᱱᱟ ᱥᱮ ᱠᱩᱠᱢᱩ ᱫᱚ ᱵᱟᱹᱱᱩᱜ ᱠᱟᱫᱟ᱾ ᱮᱠᱮᱱ ᱱᱚᱣᱟ IF Santali education ᱨᱮᱭᱟᱜ ᱠᱩᱠᱢᱩ ᱫᱚ ᱠᱟᱱᱟ ᱡᱮᱢᱚᱱ ᱵᱟᱱᱟᱨ ᱦᱟᱨᱚᱯ ᱛᱮᱜᱮ ᱵᱚᱱ ᱪᱮᱫ, ᱚᱞᱚᱜ ᱟᱨ ᱯᱟᱲᱦᱟᱜ ᱠᱚ, ᱡᱟᱛᱮ ᱠᱚᱨᱮ ᱛᱟᱭᱚᱢ ᱫᱟᱨᱟᱢ ᱟᱵᱚ ᱦᱚᱸ ᱡᱚᱛᱚ ᱥᱮᱭᱟᱜ ᱚᱠᱟ ᱯᱩᱛᱷᱤ ᱠᱚ ᱢᱮᱱᱟᱜᱼᱟ, ᱯᱚᱛᱨᱤᱠᱟ ᱠᱚ ᱥᱮ ᱟᱨᱦᱚᱸ ᱮᱴᱟᱜ ᱮᱴᱟᱜ ᱡᱤᱱᱤᱥ ᱠᱚ, ᱚᱱᱟ ᱠᱚ ᱡᱮᱢᱚᱱ ᱵᱚᱱ ᱯᱟᱲᱦᱟᱣ ᱫᱟᱲᱮᱭᱟᱜ, ᱥᱮ ᱟᱹᱫ ᱦᱤᱞᱳᱜ ᱠᱷᱚᱱ ᱚᱠᱟ ᱚᱞ ᱟᱠᱟᱱ ᱨᱳᱢᱟᱱ ᱦᱟᱨᱚᱯ ᱛᱮ ᱥᱮ ᱚᱞᱪᱤᱠᱤ ᱦᱟᱨᱚᱯ ᱛᱮ ᱚᱠᱟ ᱠᱚ ᱯᱩᱛᱷᱤ ᱠᱚ ᱢᱮᱱᱟᱜ ᱟᱠᱟᱫ, ᱚᱱᱟ ᱠᱚ ᱡᱮᱢᱚᱱ ᱵᱚᱱ ᱯᱟᱲᱦᱟᱣ ᱫᱟᱲᱮᱭᱟᱜ ᱟᱨ ᱱᱚᱝᱠᱟᱛᱮ ᱟᱵᱚᱣᱟᱜ ᱟᱹᱠᱤᱞ ᱨᱮᱭᱟᱜ ᱵᱷᱟᱱᱰᱟᱨ ᱵᱚᱱ ᱵᱟᱲᱦᱟᱣ ᱫᱟᱲᱮᱭᱟᱜ ᱛᱟᱵᱚᱱ᱾ ᱛᱚᱵᱮ ᱢᱟᱱᱚᱛᱟᱱ ᱨᱟᱡᱽᱠᱤᱥᱳᱨ ᱢᱩᱨᱢᱩ ᱢᱚᱦᱟᱥᱚᱭ ᱤᱧ ᱱᱮᱦᱚᱨᱟᱭ ᱠᱟᱱᱟ, ᱢᱟ ᱛᱮᱦᱮᱧᱟᱜ ᱠᱞᱟᱥ ᱮᱦᱚᱵ ᱛᱟᱵᱚᱱ᱾ ᱛᱮᱦᱮᱧᱟᱜ ᱥᱟᱯᱲᱟᱣ ᱟᱠᱟᱱ ᱱᱚᱣᱟ ᱠᱞᱟᱥ ᱨᱮ ᱥᱮᱞᱮᱫ ᱟᱠᱟᱱ IF Santali education ᱨᱮᱱ ᱥᱟᱱᱟᱢ ᱢᱟᱲᱛᱮ ᱠᱚ, ᱥᱟᱶᱛᱮ ᱥᱮᱞᱮᱫ ᱟᱠᱟᱱ ᱯᱟᱹᱴᱷᱩᱣᱟᱹ ᱠᱚ ᱥᱟᱱᱟᱢ ᱠᱚᱜᱮ ᱜᱩᱱᱢᱟᱱ ᱡᱚᱦᱟᱨ ᱥᱟᱨᱦᱟᱣ᱾ ᱛᱚ, ᱟᱭᱢᱟ ᱜᱟᱱ ᱚᱞᱪᱤᱠᱤ ᱵᱟᱵᱚᱫ ᱛᱮ ᱟᱭᱢᱟ ᱜᱟᱱ ᱠᱞᱟᱥ ᱠᱚ ᱦᱩᱭ ᱤᱫᱤᱭᱮᱱᱟ, ᱟᱹᱰᱤ ᱜᱟᱱ ᱜᱮᱵᱚᱱ ᱪᱮᱫ ᱜᱚᱫ ᱟᱠᱟᱫᱟ᱾ ᱚᱸᱰᱮ ᱢᱟᱲᱟᱝ ᱨᱮᱜᱮ ᱵᱚᱱ ᱞᱟᱹᱭ ᱠᱮᱫᱟ ᱡᱮ ᱥᱟᱱᱛᱟᱲᱤ ᱯᱟᱹᱨᱥᱤ ᱚᱠᱟ ᱞᱮᱠᱟ ᱵᱚᱱ ᱨᱚᱲ ᱮᱫᱟ, ᱚᱠᱟ ᱞᱮᱠᱟ ᱵᱚᱱ ᱟᱲᱟᱝ ᱮᱫᱟ, ᱚᱱᱟ ᱞᱮᱠᱟ ᱜᱮ ᱚᱞᱪᱤᱠᱤ ᱛᱮᱵᱚᱱ ᱚᱞ ᱫᱟᱲᱮᱭᱟᱜ ᱠᱟᱱᱟ᱾ ᱚᱱᱟ ᱞᱮᱠᱟ ᱛᱮᱜᱮ ᱟᱵᱚ ᱚᱞᱪᱤᱠᱤ ᱦᱚᱸ ᱟᱹᱰᱤ ᱜᱟᱱ ᱵᱚᱱ ᱥᱮᱬᱟ ᱜᱚᱫ ᱟᱠᱟᱫᱟ᱾ ᱮᱱᱦᱚᱸ ᱱᱩᱱᱟᱹᱜ ᱜᱟᱱ ᱠᱞᱟᱥ ᱦᱩᱭ ᱯᱟᱨᱚᱢ ᱟᱠᱟᱱ ᱨᱮᱦᱚᱸ, ᱡᱟᱦᱟᱸ ᱛᱤᱱᱟᱹᱜ ᱵᱚᱱ ᱥᱮᱬᱟ ᱜᱚᱫ ᱟᱠᱟᱫᱟ, ᱮᱱᱦᱚᱸ ᱡᱩᱫᱤ ᱡᱟᱦᱟᱸ ᱠᱚᱨᱮ ᱚᱱᱠᱟᱱᱟᱜ ᱮᱴᱠᱮᱴᱚᱬᱮ ᱠᱚ ᱢᱮᱱᱟᱜᱼᱟ, ᱡᱟᱦᱟᱸ ᱠᱚᱫᱚ ᱡᱟᱦᱟᱸᱭᱟᱜ ᱜᱮ ᱡᱟᱦᱟᱸ ᱞᱮᱠᱟᱱ ᱡᱩᱫᱤ ᱠᱩᱠᱞᱤ ᱛᱟᱦᱮᱱᱟ, ᱚᱱᱟ ᱠᱚᱨᱮ ᱡᱟᱦᱟᱸ ᱠᱚ ᱵᱟᱝ ᱵᱩᱡᱷᱟᱹᱣ ᱫᱟᱲᱮ ᱠᱟᱱᱟ, ᱱᱚᱝᱠᱟᱱᱟᱜ ᱡᱩᱫᱤ ᱢᱤᱫ ᱵᱟᱨ ᱢᱮᱱᱟᱜᱼᱟ, ᱚᱱᱟ ᱠᱚᱯᱮ ᱞᱟᱹᱭ ᱛᱟᱵᱚᱱᱟ᱾ ᱯᱨᱚᱯᱷᱮᱥᱚᱨ ᱥᱟᱦᱮᱵᱽ, ᱢᱮᱱᱫᱟᱹᱧ ᱩᱲ ᱟᱨ ᱮᱲ ᱨᱮᱭᱟᱜ ᱢᱤᱫ ᱵᱟᱨ ᱵᱮᱵᱚᱦᱟᱨ ᱪᱮᱫ ᱟᱵᱚᱱ ᱢᱮᱥᱮ, ᱚᱱᱟᱜᱮ ᱛᱷᱚᱲᱟ ᱠᱚᱱᱯᱷᱤᱭᱩᱡᱚᱱ ᱟᱹᱭᱠᱟᱹᱜᱼᱟ᱾ ᱟᱪᱪᱷᱟ, ᱴᱷᱤᱠ ᱜᱮᱭᱟ᱾ ᱴᱷᱤᱠ ᱜᱮᱭᱟ, ᱠᱟᱹᱴᱤᱡ ᱵᱚᱱ ᱧᱮᱞ ᱜᱚᱫ ᱞᱮᱜᱮ᱾ ᱩᱲ ᱟᱨ ᱮᱲ, ᱚᱱᱟ ᱠᱤᱱ ᱵᱟᱨᱭᱟ ᱚᱠᱟ ᱞᱮᱠᱟ ᱵᱚᱱ ᱵᱮᱣᱦᱟᱨᱟ ᱥᱮ ᱚᱠᱟ ᱚᱠᱟ ᱴᱷᱮᱱ ᱱᱚᱣᱟ ᱵᱮᱣᱦᱟᱨ ᱞᱮᱠᱷᱟᱱ ᱥᱟᱵᱟᱫ ᱠᱚ ᱡᱚᱛᱷᱟᱛ ᱥᱟᱺᱦᱤᱡ ᱵᱮᱱᱟᱜᱼᱟ᱾ ᱱᱚᱣᱟ ᱫᱚ ᱵᱟᱱᱟᱨ ᱜᱮ᱾ ᱢᱮᱱᱫᱟᱹᱧ, ᱪᱷᱟᱯᱟ ᱟᱠᱷᱚᱨ ᱛᱮᱜᱮ ᱵᱟᱠᱷᱟᱡ ᱴᱟᱭᱤᱯ ᱤᱭᱟᱹ ᱛᱟᱵᱚᱱ ᱢᱮ, ᱩᱫᱩᱜ ᱟᱵᱚᱱ ᱢᱮ᱾ ᱟᱪᱪᱷᱟ᱾ ᱩᱲ ᱟᱨ ᱮᱲ᱾ ᱱᱚᱰᱮ ᱱᱚᱣᱟ ᱫᱚ ᱵᱟᱱᱟᱨ ᱜᱮ ᱲᱚ ᱨᱮᱭᱟᱜ ᱮ ᱠᱟᱹᱢᱤᱭᱮᱫᱟ᱾ ᱮᱱᱠᱷᱟᱱ ᱱᱚᱰᱮ ᱵᱚᱱ ᱧᱮᱞᱟ, ᱡᱟᱦᱟᱸ ᱴᱷᱮᱱ, ᱡᱟᱦᱟᱸ ᱥᱟᱵᱟᱫ ᱠᱚᱨᱮ ᱫᱚ ᱲᱚ ᱨᱮᱭᱟᱜ ᱟᱲᱟᱝ ᱦᱤᱡᱩᱜ ᱠᱟᱱᱟ, ᱚᱸᱰᱮ ᱫᱚ ᱮᱲ ᱵᱚ ᱵᱟᱹᱭᱥᱟᱹᱣᱟ᱾ ᱟᱨ ᱡᱟᱦᱟᱸ ᱴᱷᱮᱱ ᱫᱚ, ᱡᱟᱦᱟᱸ ᱥᱟᱵᱟᱫ ᱠᱚᱨᱮ ᱫᱚ ᱲᱚ ᱨᱮᱭᱟᱜ ᱟᱲᱟᱝ ᱦᱤᱡᱩᱜ ᱠᱟᱱᱟ, ᱢᱮᱱᱠᱷᱟᱱ ᱢᱩ ᱛᱮ ᱟᱲᱟᱝ ᱦᱤᱡᱩᱜ ᱠᱟᱱᱟ, ᱢᱩ ᱛᱮ ᱟᱲᱟᱝᱚᱜ ᱠᱟᱱᱟ, ᱚᱱᱠᱟᱱ ᱴᱷᱮᱱ ᱫᱚ ᱩᱲ ᱵᱚ ᱵᱟᱹᱭᱥᱟᱹᱣ ᱮᱫᱟ᱾ ᱡᱮᱞᱮᱠᱟ ᱱᱚᱰᱮ ᱡᱩᱫᱤ ᱵᱚ ᱧᱮᱞᱟ ᱢᱤᱫ ᱵᱟᱨ ᱚᱱᱠᱟᱱᱟᱜ, ᱪᱮᱬᱮ, ᱪᱮᱬᱮ ᱡᱩᱫᱤ ᱡᱚᱛᱷᱟᱛ ᱥᱟᱺᱦᱤᱡ ᱵᱚᱱ ᱚᱞᱟ, ᱪᱮᱬᱮ, ᱩᱱ ᱫᱚ ᱱᱚᱰᱮ ᱢᱤᱫᱴᱟᱝ ᱪᱮᱬᱮ ᱡᱚᱠᱷᱚᱱ ᱵᱚᱱ ᱟᱲᱟᱝ ᱮᱫᱟ, ᱱᱚᱰᱮ ᱵᱚᱱ ᱧᱮᱞᱟ ᱢᱤᱫᱴᱟᱝ ᱢᱩ ᱛᱮ ᱟᱲᱟᱝ ᱦᱤᱡᱩᱜ ᱠᱟᱱᱟ᱾ ᱡᱮᱦᱮᱛᱩ ᱱᱚᱰᱮ ᱲᱚ ᱨᱮᱭᱟᱜ ᱟᱲᱟᱝ ᱦᱤᱡᱩᱜ ᱠᱟᱱᱟ ᱟᱨ ᱚᱱᱟ ᱫᱚ ᱢᱩ ᱢᱮᱥᱟ ᱛᱮ ᱟᱲᱟᱝᱚᱜ ᱠᱟᱱᱟ, ᱚᱱᱟᱛᱮ ᱱᱚᱰᱮ ᱫᱚ ᱟᱵᱚ ᱚᱱᱟ ᱡᱚᱛᱷᱟᱛ ᱥᱟᱺᱦᱤᱡ ᱚᱞ ᱞᱟᱹᱜᱤᱫ ᱛᱮ ᱱᱚᱰᱮ ᱩᱲ ᱵᱚ ᱵᱟᱹᱭᱥᱟᱹᱣᱟ᱾ ᱱᱚᱣᱟ ᱫᱚ ᱦᱩᱭᱮᱱ ᱛᱟᱵᱚᱱᱟ ᱪᱮᱬᱮ᱾ ᱱᱚᱰᱮ ᱟᱨᱦᱚᱸ ᱱᱚᱝᱠᱟ ᱡᱩᱫᱤ ᱵᱚᱱ ᱚᱞᱟ, ᱚᱱᱟ ᱩᱲ ᱵᱟᱝ ᱵᱟᱹᱭᱥᱟᱹᱣ ᱠᱟᱛᱮ, ᱩᱱ ᱫᱚ ᱛᱟᱦᱞᱮ ᱱᱚᱰᱮ ᱢᱩ ᱴᱩᱰᱟᱹᱜ ᱟᱨ ᱱᱚᱣᱟ ᱵᱚ ᱚᱞᱟ ᱪᱮᱬᱮ, ᱥᱮ ᱢᱩ ᱴᱩᱰᱟᱹᱜ ᱡᱩᱫᱤ ᱢᱩᱪᱟᱹᱫ ᱨᱮᱜᱮ ᱵᱚᱱ ᱵᱟᱹᱭᱥᱟᱹᱣᱟ, ᱛᱚ ᱱᱚᱝᱠᱟ ᱱᱚᱰᱮ ᱵᱟᱝ ᱚᱞ ᱠᱟᱛᱮ ᱡᱟᱦᱟᱸ ᱫᱚ ᱮᱠᱫᱚᱢ ᱟᱲᱟᱝ ᱫᱚ ᱦᱤᱡᱩᱜᱼᱟ, ᱮᱱ ᱨᱮᱦᱚᱸ ᱡᱟᱦᱟᱸ ᱫᱚ ᱡᱚᱛᱷᱟᱛ ᱥᱟᱺᱦᱤᱡ ᱡᱟᱦᱟᱸ ᱛᱮᱫᱚ ᱚᱞᱚᱜ ᱠᱟᱱᱟ, ᱡᱟᱦᱟᱸ ᱞᱮᱠᱟ ᱵᱚᱱ ᱟᱲᱟᱝ ᱮᱫᱟ, ᱲᱚ ᱨᱮᱭᱟᱜ ᱟᱲᱟᱝ ᱢᱩ ᱛᱮ ᱦᱤᱡᱩᱜ ᱠᱟᱱᱟ ᱪᱮᱬᱮ, ᱛᱟᱦᱞᱮ ᱱᱚᱰᱮ ᱚᱱᱟ ᱡᱚᱛᱷᱟᱛ ᱥᱟᱺᱦᱤᱡ ᱚᱱᱟ ᱚᱞ ᱞᱟᱹᱜᱤᱫ ᱛᱮ ᱱᱚᱰᱮ ᱫᱚ ᱚᱱᱟ ᱩᱬ ᱵᱚᱱ ᱵᱟᱹᱭᱥᱟᱹᱣᱟ᱾ ᱢᱟᱲᱟᱝ ᱨᱮᱜᱮ ᱞᱟᱹᱭᱮᱱ ᱡᱮ ᱡᱟᱦᱟᱸ ᱴᱷᱮᱱ ᱲᱚ ᱨᱮᱭᱟᱜ ᱟᱲᱟᱝ ᱫᱚ ᱢᱩ ᱛᱮ ᱵᱟᱝ ᱟᱲᱟᱝᱚᱜᱼᱟ, ᱚᱸᱰᱮ ᱫᱚ ᱮᱲ ᱵᱚ ᱵᱟᱹᱭᱥᱟᱹᱣᱟ᱾ ᱟᱨ ᱡᱟᱦᱟᱸ ᱴᱷᱮᱱ ᱫᱚ ᱲᱚ ᱨᱮᱭᱟᱜ ᱟᱲᱟᱝ ᱢᱩ ᱛᱮ ᱟᱲᱟᱝᱚᱜᱼᱟ, ᱚᱸᱰᱮ ᱫᱚ ᱩᱬ ᱵᱚᱱ ᱵᱮᱵᱷᱟᱨᱟ᱾ ᱱᱚᱰᱮ ᱡᱩᱫᱤ ᱵᱚ ᱞᱟᱹᱭᱟ ᱮᱲᱮ, ᱮᱲᱮ ᱠᱷᱟᱱ ᱫᱚ ᱱᱚᱰᱮ ᱫᱚ ᱮᱲ ᱵᱚ ᱵᱟᱹᱭᱥᱟᱹᱣ ᱮᱫᱟ᱾ ᱪᱮᱫᱟᱜ ᱵᱟᱝᱢᱟ ᱱᱚᱰᱮ ᱫᱚ ᱱᱚᱣᱟ ᱥᱟᱵᱟᱫ ᱨᱮᱫᱚ ᱲᱚ ᱨᱮᱭᱟᱜ ᱟᱲᱟᱝ ᱢᱮᱱᱟᱜ ᱨᱮᱦᱚᱸ ᱱᱚᱰᱮ ᱫᱚ ᱢᱩ ᱢᱮᱥᱟ ᱲᱚ ᱨᱮᱭᱟᱜ ᱟᱲᱟᱝ ᱫᱚ ᱵᱟᱹᱱᱩᱜᱼᱟ᱾ ᱢᱩ ᱢᱮᱥᱟ ᱲᱚ ᱨᱮᱭᱟᱜ ᱟᱲᱟᱝ ᱱᱚᱰᱮ ᱟᱨᱚ ᱚᱱᱠᱟᱱᱟᱜ ᱥᱟᱵᱟᱫ, ᱡᱩᱫᱤ ᱵᱚᱱ ᱞᱟᱹᱭ ᱮᱫᱟ ᱢᱚᱬᱮ, ᱢᱚᱬᱮ ᱨᱮᱦᱚᱸ ᱩᱬ ᱵᱟᱹᱭᱥᱟᱹᱜᱼᱟ᱾ ᱛᱟᱦᱞᱮ ᱱᱚᱜᱼᱚ ᱱᱚᱝᱠᱟᱱᱟᱜ ᱡᱟᱦᱟᱸ ᱴᱷᱮᱱ ᱫᱚ ᱲᱚ ᱨᱮᱭᱟᱜ ᱟᱲᱟᱝ ᱢᱩ ᱢᱮᱥᱟ ᱵᱟᱝ, ᱢᱩ ᱛᱮ ᱵᱟᱝ ᱟᱲᱟᱝ ᱠᱟᱛᱮ ᱲᱚ ᱨᱮᱭᱟᱜ ᱟᱲᱟᱝ ᱡᱟᱦᱟᱸ ᱥᱟᱵᱟᱫ ᱠᱚᱨᱮ ᱟᱲᱟᱝᱚᱜ ᱠᱟᱱᱟ, ᱚᱸᱰᱮ ᱫᱚ ᱮᱲ ᱵᱚ ᱵᱟᱹᱭᱥᱟᱹᱣ ᱮᱫᱟ, ᱟᱨ ᱡᱟᱦᱟᱸ ᱴᱷᱮᱱ ᱫᱚ ᱢᱩ ᱢᱮᱥᱟ ᱲᱚ ᱨᱮᱭᱟᱜ ᱟᱲᱟᱝ ᱦᱤᱡᱩᱜ ᱠᱟᱱᱟ, ᱚᱸᱰᱮ ᱫᱚ ᱩᱬ ᱵᱚ ᱵᱮᱣᱦᱟᱨᱟ᱾ ᱱᱚᱣᱟ ᱜᱮ ᱩᱬ ᱟᱨ ᱮᱲ ᱵᱮᱣᱦᱟᱨ ᱨᱮᱭᱟᱜ ᱯᱷᱟᱨᱟᱠ᱾ ᱜᱚᱝᱠᱮ, ᱚᱦᱚᱫ ᱨᱮᱱᱟᱜ ᱠᱟᱹᱢᱤ ᱫᱚ ᱛᱤᱱ ᱥᱚᱢᱚᱭ, ᱢᱟᱱᱮ ᱛᱤᱱ ᱥᱚᱢᱚᱭ ᱞᱟᱜᱟᱜᱼᱟ? ᱚᱦᱚᱫ ᱨᱮᱭᱟᱜ᱾ ᱚᱱᱟ ᱫᱚ ᱪᱮᱫ ᱵᱚ ᱞᱟᱹᱭ ᱠᱮᱫᱟ ᱡᱮ ᱚᱦᱚᱫ ᱫᱚ, ᱚᱦᱚᱫ ᱨᱮᱭᱟᱜ ᱠᱟᱹᱢᱤ ᱫᱚ ᱠᱟᱱᱟ ᱟᱲᱟᱝ, ᱡᱟᱦᱟᱸ ᱠᱚ ᱟᱲᱟᱝ ᱫᱚ ᱛᱟᱹᱯᱩᱜᱚᱜᱼᱟ, ᱚᱱᱟᱭ ᱚᱛ ᱥᱟᱯᱷᱟᱭᱟ᱾ ᱱᱚᱰᱮ ᱮᱠᱫᱚᱢ ᱵᱤᱥᱮᱥ ᱠᱟᱭᱛᱮ ᱮᱠᱫᱚᱢ ᱞᱮᱠᱷᱟ ᱥᱩᱢᱩᱝ, ᱡᱟᱦᱟᱸ ᱫᱚ ᱚᱦᱚᱫ ᱫᱚ ᱱᱚᱣᱟᱴᱟᱜ ᱨᱮ ᱚᱜ, ᱱᱚᱣᱟ ᱨᱮ ᱡᱟᱯᱟᱜᱚᱜᱼᱟ, ᱤᱱᱟᱹ ᱛᱟᱭᱚᱢ ᱟᱡ ᱨᱮ ᱡᱟᱯᱟᱜᱚᱜᱼᱟ᱾ ᱟᱨ ᱩᱫ ᱨᱮ ᱩᱫ, ᱤᱱᱟᱹ ᱛᱟᱭᱚᱢ ᱚᱵ᱾ ᱱᱚᱜᱼᱚ ᱱᱚᱣᱟ ᱨᱮᱜᱮ ᱠᱟᱭᱛᱮ ᱚᱦᱚᱫ ᱫᱚ ᱵᱮᱣᱦᱟᱨᱚᱜᱼᱟ᱾ ᱚᱠᱟ ᱞᱮᱠᱟᱨᱮ ᱱᱚᱰᱮ ᱵᱚᱱ ᱧᱮᱞᱟ, ᱱᱚᱣᱟ ᱡᱟᱦᱟᱸ ᱠᱚᱵᱚ ᱞᱟᱹᱭ ᱠᱮᱫᱟ, ᱡᱟᱦᱟᱸ ᱱᱚᱰᱮ ᱪᱤᱠᱤ ᱠᱚ, ᱱᱚᱣᱟ ᱠᱚᱫᱚ ᱛᱟᱹᱯᱩᱜ ᱠᱮᱪᱮᱫ ᱟᱲᱟᱝ ᱪᱤᱠᱤ ᱠᱟᱱᱟ᱾ ᱱᱚᱣᱟ ᱠᱚ ᱡᱚᱠᱷᱚᱱ ᱜᱮ ᱵᱚᱱ ᱟᱲᱟᱝᱟ, ᱩᱱᱠᱷᱟᱱ ᱜᱮ ᱟᱲᱟᱝ ᱥᱚᱢᱚᱭ ᱱᱚᱣᱟ ᱫᱚ ᱛᱟᱹᱯᱩᱜᱚᱜᱼᱟ ᱟᱲᱟᱝ ᱨᱮ᱾ ᱱᱚᱰᱮ ᱡᱚᱠᱷᱚᱱ ᱚᱱᱠᱟᱱ ᱢᱤᱫ ᱵᱟᱨ ᱥᱟᱵᱟᱫ ᱵᱚᱱ ᱵᱮᱱᱟᱣᱟ, ᱡᱟᱦᱟᱸ ᱛᱮᱫᱚ ᱵᱚᱱ ᱵᱩᱡᱷᱟᱹᱣ ᱫᱟᱲᱮᱭᱟᱜᱼᱟ᱾ ᱡᱮᱞᱮᱠᱟ ᱱᱚᱰᱮ ᱢᱤᱫᱴᱟᱝ ᱥᱟᱵᱟᱫ ᱚᱞ ᱮᱫᱟ, ᱟᱢ ᱟ ᱚᱜ, ᱱᱚᱣᱟ ᱫᱚ ᱦᱩᱭᱱᱟ ᱢᱟᱜ᱾ ᱟᱨ ᱢᱤᱫᱴᱟᱝ ᱥᱟᱵᱟᱫ ᱤᱧ ᱚᱞ ᱮᱫᱟ, ᱱᱚᱣᱟ ᱫᱚ ᱦᱩᱭᱱᱟ ᱢᱟᱫ᱾ ᱱᱚᱣᱟ ᱫᱚ ᱢᱟᱜ, ᱮᱦᱚᱵ ᱨᱮᱭᱟᱜ ᱫᱚ ᱢᱟᱜ ᱟᱨ ᱢᱩᱪᱟᱹᱫ ᱨᱮᱭᱟᱜ ᱫᱚ ᱢᱟᱫ᱾ ᱟᱢ ᱟ ᱩᱫ, ᱢᱟᱫ᱾ ᱱᱚᱝᱠᱟᱱᱟᱜ ᱡᱩᱫᱤ ᱦᱩᱭᱩᱜᱼᱟ, ᱡᱟᱦᱟᱸ ᱫᱚ ᱚᱱᱠᱟᱱ ᱱᱚᱜᱼᱚ ᱱᱚᱣᱟ ᱠᱚᱨᱮ ᱜᱮ ᱦᱟᱸᱜ ᱪᱮᱫ ᱞᱮᱠᱟ ᱱᱚᱰᱮ ᱚᱦᱚᱫ ᱡᱩᱫᱤ ᱵᱚ ᱵᱟᱹᱭᱥᱟᱹᱣᱟ, ᱛᱟᱦᱚᱞᱮ ᱠᱷᱟᱱ ᱜᱮ ᱦᱟᱸᱜ ᱪᱮᱫ ᱞᱮᱠᱟ ᱱᱚᱣᱟ ᱨᱮᱭᱟᱜ ᱯᱷᱟᱨᱟᱠ ᱵᱚᱱ ᱧᱮᱞ ᱧᱟᱢᱟ ᱟᱲᱟᱝ ᱨᱮ᱾ ᱱᱚᱣᱟ ᱨᱮ ᱡᱩᱫᱤ ᱚᱦᱚᱫ ᱵᱚ ᱵᱟᱹᱭᱥᱟᱹᱣᱟ, ᱛᱟᱦᱚᱞᱮ ᱠᱷᱟᱱ ᱱᱚᱣᱟ ᱫᱚ ᱦᱩᱭᱱᱟ ᱢᱟᱜᱽ᱾ ᱡᱩᱫᱤ ᱵᱚ ᱞᱟᱹᱭᱟ, ᱢᱟᱫ ᱵᱟᱹᱵᱩ ᱢᱟᱜᱽ ᱢᱮᱥᱮ, ᱢᱟᱜᱽ, ᱡᱟᱦᱟᱸ ᱫᱚ ᱢᱟᱜᱽ ᱢᱮᱥᱮ, ᱡᱟᱦᱟᱸ ᱢᱟᱜᱽ ᱨᱮᱭᱟᱜ ᱠᱟᱛᱷᱟ ᱚᱸᱰᱮ ᱞᱟᱹᱭᱚᱜᱚᱜ ᱠᱟᱱᱟ, ᱱᱚᱣᱟ ᱥᱟᱵᱟᱫ, ᱱᱚᱣᱟ ᱫᱚ ᱚᱱᱟ ᱵᱚᱱ ᱚᱞ ᱫᱟᱲᱮᱭᱟᱫᱟ, ᱢᱟᱜᱽ᱾ ᱟᱨ ᱪᱮᱛᱟᱱ ᱨᱮᱭᱟᱜ ᱫᱚ ᱦᱩᱭ ᱠᱟᱱᱟ ᱢᱟᱫ᱾ ᱤᱱᱟᱹ ᱛᱟᱭᱚᱢ ᱱᱚᱰᱮ ᱵᱚᱱ ᱚᱞ ᱠᱟᱫᱟ ᱢᱟᱫ᱾ ᱱᱚᱣᱟ ᱨᱮ ᱡᱩᱫᱤ ᱚᱦᱚᱫ ᱵᱚᱱ ᱵᱟᱹᱭᱥᱟᱹᱣᱟ, ᱛᱟᱦᱚᱞᱮ ᱠᱷᱟᱱ ᱱᱚᱣᱟ ᱫᱚ ᱦᱩᱭᱱᱟ ᱢᱟᱫ᱾ ᱡᱟᱦᱟᱸ ᱫᱚ ᱡᱩᱫᱤ ᱵᱚᱱ ᱞᱟᱹᱭᱟ ᱟᱸᱫ ᱢᱟᱫ, ᱟᱸᱫ ᱢᱟᱫ ᱡᱩᱫᱤ ᱵᱚᱱ ᱚᱞᱟ, ᱛᱟᱦᱚᱞᱮ ᱟᱸᱫ ᱱᱚᱰᱮ ᱱᱚᱜᱼᱚ ᱱᱚᱝᱠᱟ ᱩᱱ ᱫᱚ ᱚᱞᱚᱜᱼᱟ, ᱟᱸᱫ ᱢᱟᱫ᱾ ᱡᱩᱫᱤ ᱵᱚᱱ ᱚᱞᱟ ᱜᱤᱫᱽᱨᱟᱹ, ᱜᱤᱫᱽᱨᱟᱹ, ᱛᱟᱦᱞᱮ ᱜᱤᱫᱽᱨᱟᱹ ᱱᱚᱰᱮ ᱩᱫ ᱢᱮᱱᱟᱜᱼᱟ, ᱛᱟᱦᱞᱮ ᱱᱚᱰᱮ ᱚᱦᱚᱫ ᱵᱟᱹᱭᱥᱟᱹᱣ ᱦᱩᱭᱩᱜᱼᱟ᱾ ᱟᱨ ᱧᱤᱨ ᱟ ᱜᱟᱹᱦᱞᱟᱹ ᱴᱩᱰᱟᱹᱜ᱾ ᱱᱚᱣᱟ ᱡᱩᱫᱤ ᱵᱟᱨ ᱦᱟᱹᱴᱤᱧ ᱛᱮᱵᱚᱱ ᱦᱟᱹᱴᱤᱧᱟ, ᱛᱟᱦᱞᱮ ᱱᱮᱜᱼᱮ ᱱᱤᱱᱟᱹᱜ ᱟᱲᱟᱝ ᱛᱮᱫᱚ ᱦᱩᱭᱮᱱ ᱛᱟᱵᱚᱱᱟ ᱜᱤᱫ ᱟᱨ ᱤᱨ ᱟ ᱜᱟᱹᱦᱞᱟᱹ ᱴᱩᱰᱟᱹᱜ ᱨᱟᱹ, ᱜᱤᱫᱽᱨᱟᱹ᱾ ᱛᱟᱦᱞᱮ ᱱᱚᱰᱮ ᱡᱩᱫᱤ ᱟᱵᱚ ᱚᱦᱚᱫ ᱵᱟᱝ ᱵᱚᱱ ᱵᱟᱹᱭᱥᱟᱹᱣᱟ, ᱩᱱᱫᱚ ᱱᱚᱣᱟ ᱫᱚ ᱪᱮᱫ ᱞᱮᱠᱟ ᱟᱲᱟᱝᱚᱜᱼᱟ? ᱚ, ᱤ, ᱩᱫ, ᱩᱱᱫᱚ ᱦᱩᱭᱩᱜᱼᱟ ᱜᱤᱫ, ᱜᱤᱫ ᱦᱩᱭᱩᱜᱼᱟ, ᱜᱤᱫ᱾ ᱛᱟᱦᱞᱮ ᱚᱦᱚᱫ ᱵᱟᱵᱚ ᱵᱟᱹᱭᱥᱟᱹᱣ ᱞᱮᱠᱷᱟᱱ ᱢᱤᱫ ᱥᱟᱝᱛᱮ ᱱᱚᱣᱟ ᱨᱮᱭᱟᱜ ᱟᱲᱟᱝ ᱫᱚ ᱦᱩᱭᱩᱜᱼᱟ ᱜᱤᱫᱽᱨᱟᱹ᱾ ᱛᱟᱦᱞᱮ ᱟᱵᱚᱣᱟᱜ ᱡᱟᱦᱟᱸ ᱥᱟᱵᱟᱫ ᱵᱚ ᱞᱟᱹᱭᱫᱟ ᱜᱤᱫᱽᱨᱟᱹ, ᱛᱟᱦᱞᱮ ᱜᱤᱫᱽᱨᱟᱹ ᱟᱲᱟᱝ ᱞᱟᱹᱜᱤᱫ ᱛᱮᱫᱚ ᱱᱚᱰᱮ ᱟᱵᱚ ᱚᱦᱚᱫ ᱵᱟᱹᱭᱥᱟᱹᱣ ᱞᱟᱜᱟᱣ ᱵᱚᱱᱟ᱾ ᱛᱟᱦᱞᱮ ᱱᱚᱣᱟ ᱩᱫ ᱡᱟᱦᱟᱸ ᱟᱲᱟᱝᱚᱜ ᱠᱟᱱ ᱛᱟᱦᱮᱸᱫ, ᱱᱚᱣᱟ ᱚᱦᱚᱫ ᱵᱟᱹᱭᱥᱟᱹᱣ ᱛᱮᱫᱚ ᱪᱤᱠᱟᱹᱭᱮᱱᱟ? ᱚᱱᱟ ᱟᱲᱟᱝ ᱨᱮ ᱡᱚᱠᱷᱚᱱ ᱡᱟᱦᱟᱸ ᱛᱟᱹᱯᱩᱜᱚᱜ ᱠᱟᱱ ᱛᱟᱦᱮᱸᱫ, ᱚᱱᱟ ᱛᱟᱹᱯᱩᱜ ᱫᱚ ᱟᱫᱚ ᱱᱤᱛᱚᱜ ᱫᱚ ᱵᱟᱝ ᱛᱟᱦᱮᱱ ᱠᱟᱱᱟ᱾ ᱩᱱᱫᱚ ᱚᱱᱟ ᱫᱚᱭ ᱦᱚᱫ ᱥᱟᱯᱷᱟᱭᱮᱫᱟ᱾ ᱱᱚᱰᱮ ᱩᱱᱫᱚ ᱡᱟᱦᱟᱸ ᱞᱮᱠᱟ ᱵᱚᱱ ᱥᱟᱵᱟᱫ ᱵᱚ ᱞᱟᱹᱭᱮᱫᱟ ᱥᱮᱵᱚᱱ ᱟᱲᱟᱝ ᱮᱫᱟ ᱜᱤᱫᱽᱨᱟᱹ, ᱩᱱᱫᱚ ᱚᱱᱠᱟ ᱜᱮᱵᱚᱱ ᱚᱞ ᱫᱟᱲᱮᱭᱟᱜ ᱠᱟᱱᱟ᱾ ᱤᱨ ᱟ, ᱮᱯ ᱟ, ᱟᱡ ᱟᱨ ᱚᱦᱚᱫ᱾ ᱱᱚᱣᱟ ᱫᱚ ᱦᱩᱭᱱᱟ ᱨᱟᱯᱟᱡᱽ᱾ ᱱᱚᱰᱮ ᱚᱦᱚᱫ ᱡᱩᱫᱤ ᱵᱟᱝ ᱵᱚᱱ ᱵᱟᱹᱭᱥᱟᱹᱣᱟ, ᱱᱚᱣᱟ ᱮᱦᱚᱵ ᱨᱮᱭᱟᱜ ᱱᱚᱝᱠᱟ ᱡᱩᱫᱤ ᱵᱚᱱ ᱚᱞᱟ, ᱩᱱᱫᱚ ᱡᱟᱦᱟᱸ ᱞᱮᱠᱟ ᱵᱚᱱ ᱟᱲᱟᱝ ᱞᱮᱫᱟ ᱥᱮ ᱡᱟᱦᱟᱸ ᱞᱮᱠᱟ ᱵᱚ ᱞᱟᱹᱭ ᱮᱫᱟ ᱨᱟᱯᱟᱡᱽ, ᱚᱱᱟ ᱞᱮᱠᱟ ᱫᱚ ᱱᱚᱣᱟ ᱫᱚ ᱵᱟᱝ ᱚᱞ ᱯᱩᱨᱟᱹᱜ ᱠᱟᱱᱟ᱾ ᱪᱮᱫᱟᱜ ᱵᱟᱝᱢᱟ ᱱᱚᱣᱟ ᱡᱟᱦᱟᱸ ᱢᱩᱪᱟᱹᱫ ᱨᱮ ᱢᱮᱱᱟᱜᱼᱟ ᱟᱡ, ᱱᱚᱣᱟ ᱫᱚ ᱡᱚᱠᱷᱚᱱ ᱵᱚᱱ ᱟᱲᱟᱝ ᱮᱫᱟ, ᱟᱲᱟᱝ ᱚᱠᱛᱚ ᱱᱚᱣᱟ ᱫᱚ ᱟᱲᱟᱝ ᱨᱮᱜᱮ ᱵᱩᱡᱷᱟᱹᱜ ᱠᱟᱱᱟ ᱡᱮ ᱱᱚᱣᱟ ᱟᱲᱟᱝ ᱚᱠᱛᱚ ᱫᱚ ᱛᱟᱹᱯᱩᱜᱚᱜ ᱠᱟᱱᱟ᱾ ᱛᱟᱹᱯᱩᱜ ᱜᱮ ᱪᱮᱫ ᱟᱲᱟᱝ ᱠᱟᱱᱟ ᱱᱚᱣᱟ ᱫᱚ? ᱛᱟᱦᱞᱮ ᱱᱚᱰᱮ ᱱᱚᱣᱟ ᱚᱦᱚᱫ ᱵᱟᱝ ᱵᱟᱹᱭᱥᱟᱹᱣ ᱠᱟᱛᱮ ᱱᱤᱝᱠᱟᱹ ᱡᱩᱫᱤ ᱵᱚᱱ ᱚᱞᱟ, ᱛᱟᱦᱞᱮ ᱠᱷᱟᱱ ᱚᱱᱟ ᱨᱮᱭᱟᱜ ᱟᱲᱟᱝ ᱫᱚ ᱱᱚᱝᱠᱟ ᱦᱩᱭᱩᱜᱼᱟ, ᱨᱟᱯᱟᱡ᱾ ᱨᱟᱯᱟᱡᱽ ᱫᱚ ᱵᱟᱝ ᱦᱩᱭᱩᱜᱼᱟ, ᱩᱱᱫᱚ ᱨᱟᱯᱟᱡ ᱢᱮᱱᱛᱮ ᱟᱲᱟᱝᱚᱜᱼᱟ᱾ ᱛᱟᱦᱞᱮ ᱚᱱᱟ ᱫᱚ ᱪᱤᱠᱟᱹᱭᱮᱱᱟ? ᱡᱚᱠᱷᱚᱱ ᱜᱮ ᱚᱦᱚᱫ ᱵᱚ ᱵᱟᱹᱭᱥᱟᱹᱣ ᱮᱫᱟ, ᱩᱱᱠᱷᱟᱱ ᱜᱮ ᱚᱱᱟ ᱫᱚ ᱨᱟᱯᱟᱡᱽ ᱦᱩᱭᱮᱱᱟ᱾ ᱢᱮᱱᱫᱚ ᱛᱟᱹᱯᱩᱜ ᱠᱮᱪᱮᱫ ᱟᱲᱟᱝ ᱱᱚᱣᱟ ᱠᱚᱵᱚᱱ ᱵᱟᱹᱭᱥᱟᱹᱣ ᱮᱫᱟ, ᱚᱸᱰᱮ ᱡᱩᱫᱤ ᱠᱮᱴᱮᱡ ᱥᱟᱺᱦᱤᱡ ᱟᱲᱟᱝᱚᱜᱼᱟ, ᱛᱟᱦᱞᱮ ᱠᱷᱟᱱ ᱜᱮ ᱚᱸᱰᱮ ᱫᱚ ᱚᱦᱚᱫ ᱵᱟᱹᱭᱥᱟᱹᱜ ᱠᱟᱱᱟ᱾ ᱚᱱᱠᱟᱜᱮ ᱱᱚᱰᱮ ᱡᱮᱞᱮᱠᱟ ᱡᱩᱫᱤ ᱵᱚ ᱞᱟᱹᱭᱟ ᱥᱟᱯᱟᱵ, ᱥᱟᱯᱟᱵ ᱡᱩᱫᱤ ᱚᱞ ᱦᱩᱭᱩᱜᱼᱟ, ᱥᱟᱯᱟᱵ ᱠᱷᱟᱱ ᱫᱚ ᱤᱥ ᱟ, ᱮᱯ ᱟ, ᱳᱯ, ᱱᱚᱣᱟ ᱫᱚ ᱦᱩᱭᱱᱟ ᱥᱟᱯᱟᱵ᱾ ᱱᱚᱣᱟ ᱫᱚ ᱳᱯ ᱨᱮ ᱵᱤᱱ ᱚᱦᱚᱫ ᱵᱟᱝ ᱢᱮᱥᱟ ᱠᱟᱛᱮᱫ ᱚᱱᱠᱟᱱᱟᱜ ᱥᱟᱵᱟᱫ᱾ ᱟᱨ ᱢᱤᱫᱴᱟᱝ ᱵᱚᱱ ᱧᱮᱞᱟ ᱡᱟᱦᱟᱸ ᱨᱮᱫᱚ ᱳᱯ ᱨᱮ ᱚᱦᱚᱫ ᱵᱟᱹᱭᱥᱟᱹᱜᱼᱟ᱾ ᱡᱩᱫᱤ ᱵᱚ ᱞᱟᱹᱭᱟ ᱥᱟᱦᱮᱵ, ᱛᱟᱦᱞᱮ ᱤᱥ ᱟ, ᱤ ᱮ, ᱳᱵ, ᱚᱦᱚᱫ, ᱥᱟᱦᱮᱵ᱾ ᱛᱟᱦᱞᱮ ᱱᱚᱜᱼᱚ ᱱᱚᱰᱮ ᱵᱟᱨᱭᱟ ᱥᱟᱵᱟᱫ ᱡᱚᱠᱷᱚᱱ ᱟᱲᱟᱝ ᱨᱮᱜᱮ ᱱᱚᱰᱮ ᱵᱷᱮᱜᱟᱨ ᱵᱚᱱ ᱧᱟᱢ ᱮᱫᱟ, ᱱᱚᱣᱟ ᱫᱚᱵᱚᱱ ᱪᱮᱛᱟᱱ ᱨᱮᱵᱚᱱ ᱟᱲᱟᱝ ᱮᱫᱟ ᱥᱟᱯᱟᱵ, ᱟᱨ ᱱᱚᱣᱟ ᱫᱚ ᱥᱟᱦᱮᱵ᱾ ᱱᱚᱜᱼᱚᱭ ᱡᱮ ᱟᱲᱟᱝ ᱨᱮᱭᱟᱜ ᱱᱚᱰᱮ ᱵᱷᱮᱜᱟᱨᱚᱜ ᱠᱟᱱ, ᱚᱱᱟ ᱫᱚ ᱱᱚᱜᱼᱚ ᱱᱚᱣᱟ ᱚᱦᱚᱫ ᱦᱚᱛᱮᱡ ᱛᱮ᱾ ᱛᱟᱦᱞᱮ ᱦᱚᱸᱜᱼᱚ ᱱᱚᱝᱠᱟᱱ ᱴᱷᱟᱶ ᱠᱚᱨᱮ ᱥᱮ ᱱᱚᱜᱼᱚ ᱱᱚᱝᱠᱟᱱᱟᱜ ᱥᱟᱵᱟᱫ ᱠᱚ ᱡᱚᱠᱷᱚᱱ ᱚᱞᱚᱜᱚᱜᱼᱟ, ᱩᱱᱠᱷᱟᱱ ᱜᱮ ᱦᱚᱸᱜᱼᱚ ᱱᱚᱣᱟ ᱪᱤᱠᱤ ᱠᱚᱨᱮ ᱚ, ᱟᱡ, ᱩᱫ, ᱳᱵ, ᱱᱚᱣᱟ ᱪᱤᱠᱤ ᱠᱚᱨᱮ ᱚᱦᱚᱫ ᱵᱮᱣᱦᱟᱨᱚᱜᱼᱟ᱾ ᱵᱩᱡᱷᱟᱹᱣ ᱮᱱᱟ ᱥᱮ ᱟᱨᱚ ᱢᱤᱫ ᱵᱟᱨ ᱮᱠᱡᱟᱢᱯᱮᱞ ᱮᱢ ᱞᱟᱜᱟᱜᱼᱟ? ᱦᱮᱸ, ᱴᱷᱤᱠ ᱜᱮᱭᱟ, ᱵᱩᱡᱷᱟᱹᱣ ᱠᱤᱫᱟᱹᱧ᱾ ᱟᱪᱪᱷᱟ᱾ ᱟᱪᱪᱷᱟ ᱜᱚᱝᱠᱮ, ᱤᱧᱟᱹᱜ ᱢᱤᱫᱴᱮᱡ ᱠᱩᱠᱞᱤ ᱛᱟᱦᱮᱱ ᱠᱟᱱᱟ, ᱢᱮᱱᱫᱟ ᱦᱟᱸᱥᱫᱟ ᱨᱮ ᱚᱦᱚᱫ ᱫᱚ ᱢᱮᱥᱟᱜᱚᱜᱼᱟ ᱥᱮ ᱵᱟᱝ ᱢᱮᱥᱟᱜᱚᱜᱼᱟ? ᱦᱟᱸᱥᱫᱟ ᱨᱮ? ᱦᱮᱸ ᱜᱚᱝᱠᱮ᱾ ᱦᱟᱸᱥᱫᱟᱜ ᱫᱚ ᱟᱢ ᱡᱟᱦᱟᱸ ᱞᱮᱠᱟᱢ ᱢᱮᱱ ᱮᱫᱟ, ᱚᱱᱠᱟ ᱠᱚ ᱚᱞ ᱮᱫᱟ ᱥᱮ ᱪᱮᱫ? ᱜᱚᱝᱠᱮ, ᱚᱜ ᱨᱮ, ᱢᱟᱱᱮ ᱚᱦᱚᱫ, ᱦᱟᱸᱥᱫᱟ, ᱚᱜ, ᱢᱤᱫᱴᱮᱱ ᱚᱜ ᱨᱮ ᱚᱦᱚᱫ᱾ ᱟᱪᱪᱷᱟ᱾ ᱱᱚᱝᱠᱟ? ᱱᱚᱝᱠᱟ, ᱱᱚᱝᱠᱟ, ᱦᱮᱸ, ᱱᱚᱝᱠᱟ ᱜᱮ ᱜᱚᱝᱠᱮ, ᱱᱚᱝᱠᱟ᱾ ᱱᱚᱣᱟ ᱫᱚ ᱛᱤᱱᱟᱹᱜ ᱥᱟᱹᱦᱤᱭᱟ? ᱱᱚᱣᱟ ᱫᱚ ᱱᱚᱝᱠᱟ ᱦᱩᱭᱩᱜ ᱫᱚ ᱞᱟᱹᱠᱛᱤ ᱵᱟᱝ ᱠᱟᱱᱟ᱾ ᱱᱚᱣᱟ ᱡᱩᱫᱤ ᱵᱚᱱ ᱚᱞᱟ, ᱛᱟᱦᱞᱮ ᱱᱚᱣᱟ ᱨᱮᱭᱟᱜ ᱟᱲᱟᱝ ᱫᱚ ᱱᱚᱣᱟ ᱛᱤᱸᱜᱩᱱ ᱠᱟᱱᱟ ᱡᱮ ᱦᱟᱸᱥᱫᱟᱜᱽ᱾ ᱱᱚᱝᱠᱟ ᱡᱩᱫᱤ ᱵᱚᱱ ᱚᱞ ᱮᱫᱟ, ᱱᱚᱣᱟ ᱫᱚ ᱦᱟᱸᱥᱫᱟᱜᱽ ᱦᱩᱭᱱᱟ, ᱱᱚᱣᱟ ᱨᱮᱭᱟᱜ ᱟᱲᱟᱝ ᱫᱚ᱾ ᱟᱵᱚ ᱫᱚ ᱮᱠᱫᱚᱢ ᱵᱤᱥᱮᱥ ᱠᱟᱭᱛᱮ ᱡᱟᱦᱟᱸ ᱵᱚᱱ ᱧᱮᱞᱟ ᱡᱮ ᱦᱟᱸᱥᱫᱟ, ᱟᱹᱰᱤ ᱵᱟᱹᱲᱛᱤ ᱫᱚ ᱱᱚᱜᱼᱚ ᱱᱚᱝᱠᱟ ᱧᱮᱞ ᱧᱟᱢᱚᱜ ᱠᱟᱱᱟ᱾ ᱦᱮᱸ, ᱟᱫᱚ ᱢᱤᱫ ᱵᱟᱨ ᱡᱟᱭᱜᱟ ᱨᱮᱠᱚ ᱚᱞ ᱫᱟ ᱦᱟᱸᱥᱫᱟ, ᱚᱱᱟ ᱫᱚᱠᱚ ᱚᱞᱮᱫ ᱜᱮᱭᱟ, ᱦᱟᱸᱥᱫᱟ᱾ ᱢᱟᱱᱮ ᱟᱵᱚᱣᱟᱜ ᱟᱲᱟᱝ, ᱡᱟᱦᱟᱸ ᱟᱲᱟᱝ ᱨᱮᱫᱚ ᱦᱟᱸᱥᱫᱟ ᱞᱟᱹᱭ ᱫᱟᱵᱚᱱ, ᱢᱮᱱᱠᱷᱟᱱ ᱚᱞᱚᱜ ᱠᱟᱱᱟ ᱦᱚᱸᱜᱼᱚ ᱱᱚᱝᱠᱟ ᱠᱚ ᱚᱞ ᱮᱫᱟ, ᱱᱚᱣᱟ ᱫᱚ ᱦᱟᱸᱥᱫᱟ ᱦᱩᱭᱱᱟ᱾ ᱦᱮᱸ, ᱦᱟᱸᱥᱫᱟ᱾ ᱡᱮᱢᱚᱱ ᱦᱩᱭᱩᱜ ᱠᱟᱱᱟ, ᱟᱵᱚ ᱡᱩᱫᱤ ᱤᱝᱞᱤᱥ ᱛᱮᱵᱚᱱ ᱚᱞᱟ, HANSDA, ᱦᱟᱸᱥᱫᱟ, ᱟᱵᱟᱨ ᱡᱷᱟᱲᱠᱷᱚᱸᱰ ᱥᱮᱫ ᱟᱥᱚᱠᱟᱭᱛᱮ ᱧᱮᱞ ᱟᱠᱟᱱᱟ, HANSDAK, ᱚᱱᱟ ᱦᱚᱸᱠᱚ ᱚᱞ ᱮᱫᱟ᱾ ᱦᱟᱸᱥᱫᱟ᱾ ᱟᱫᱚ ᱦᱟᱸᱥᱫᱟ, ᱦᱟᱸᱥᱫᱟ ᱟᱵᱚ ᱡᱟᱦᱟᱸ ᱵᱚᱱ ᱟᱲᱟᱝ ᱮᱫᱟ, ᱦᱟᱸᱥᱫᱟ, ᱚᱱᱟ ᱫᱚ ᱟᱵᱚ ᱫᱚ ᱟᱲᱟᱝ ᱞᱮᱠᱟ ᱛᱮᱫᱚ ᱚᱱᱟ ᱯᱩᱥᱴᱟᱹᱣ ᱥᱟᱺᱦᱤᱡ ᱚᱞ ᱞᱟᱹᱜᱤᱫ ᱛᱮᱫᱚ ᱦᱚᱸᱜᱼᱚ ᱱᱚᱣᱟ ᱦᱩᱭᱩᱜ ᱠᱟᱱᱟ ᱦᱟᱸᱥᱫᱟ᱾ ᱞᱟᱛᱟᱨ ᱨᱮᱭᱟᱜ ᱢᱩᱪᱟᱹᱫ ᱨᱮ ᱡᱟᱦᱟᱸᱧ ᱚᱞ ᱠᱮᱫᱟ, ᱚᱱᱟ ᱫᱚ ᱦᱟᱸᱥᱫᱟ᱾ ᱟᱪᱪᱷᱟ᱾ ᱮᱠᱫᱚᱢ ᱱᱚᱣᱟ ᱨᱮ ᱡᱩᱫᱤ ᱚᱦᱚᱫ ᱵᱚ ᱵᱟᱹᱭᱥᱟᱹᱣᱟ, ᱛᱟᱦᱚᱞᱮ ᱠᱷᱟᱱ ᱫᱚ ᱩᱱ ᱫᱚ ᱡᱟᱦᱟᱸ ᱱᱚᱣᱟ ᱨᱮᱭᱟᱜ ᱟᱲᱟᱝ ᱡᱟᱦᱟᱸ ᱛᱟᱹᱯᱩᱜᱚᱜ ᱠᱟᱱ, ᱡᱟᱦᱟᱸ ᱫᱚ ᱮᱠᱫᱚᱢ ᱡᱟᱦᱟᱸ ᱵᱚ ᱧᱮᱞ ᱠᱟᱫ, ᱵᱤᱥᱮᱥ ᱠᱟᱭᱛᱮ ᱱᱚᱣᱟ ᱫᱚ ᱵᱟᱝᱞᱟ ᱨᱮ ᱡᱟᱦᱟᱸ ᱫᱚ ᱵᱤᱥᱚᱨᱜᱚ ᱦᱩᱭᱩᱜ ᱠᱟᱱ, ᱮᱠᱫᱚᱢ ᱵᱟᱝᱞᱟ ᱛᱮ ᱡᱩᱫᱤ ᱵᱚᱱ ᱚᱞ ᱞᱮ ᱨᱮᱦᱚᱸ ᱚᱱᱠᱟ ᱜᱮ ᱦᱩᱭᱩᱜᱼᱟ᱾ ᱮᱱᱠᱷᱟᱱ ᱱᱚᱰᱮ ᱫᱚ ᱡᱟᱦᱟᱸ ᱛᱟᱹᱯᱩᱜ ᱟᱲᱟᱝ, ᱱᱚᱰᱮ ᱚᱜ ᱵᱚ ᱵᱟᱹᱭᱥᱟᱹᱣ ᱞᱮᱠᱷᱟᱱ ᱜᱮ ᱚᱱᱟ ᱫᱚ ᱪᱤᱠᱟᱹᱜ ᱠᱟᱱᱟ, ᱮᱠᱫᱚᱢ ᱚᱱᱟ ᱨᱮᱭᱟᱜ ᱟᱲᱟᱝ ᱫᱚ ᱦᱟᱸᱥᱫᱟᱜ, ᱡᱟᱦᱟᱸ ᱞᱮᱠᱟ ᱵᱚ ᱞᱟᱹᱭᱫᱟ, ᱱᱚᱣᱟ ᱫᱚ ᱚᱱᱠᱟ ᱜᱮ ᱚᱞ ᱮᱱᱟ᱾ ᱮᱠᱫᱚᱢ ᱪᱮᱛᱟᱱ ᱩᱛᱟᱹᱨ ᱨᱮᱭᱟᱜ ᱫᱚ ᱱᱚᱰᱮ ᱫᱚ ᱚᱦᱚᱫ ᱵᱟᱹᱭᱥᱟᱹᱣ ᱞᱮᱠᱷᱟᱱ ᱜᱮ ᱩᱱ ᱫᱚ ᱮᱠᱫᱚᱢ ᱚᱱᱟ ᱟᱲᱟᱝ ᱫᱚ ᱵᱟᱹᱲᱤᱡᱚᱜ ᱠᱟᱱᱟ, ᱩᱱ ᱫᱚ ᱦᱟᱸᱥᱫᱟᱜᱽ ᱦᱩᱭᱩᱜ ᱠᱟᱱᱟ᱾ ᱦᱮᱸ, ᱤᱧ ᱫᱚ ᱯᱚᱨᱮᱥ ᱦᱟᱸᱥᱫᱟ, ᱤᱧᱟᱹᱜ ᱛᱷᱚᱲᱟ ᱠᱩᱠᱞᱤ ᱢᱮᱱᱟᱜᱼᱟ᱾ ᱠᱩᱠᱞᱤ ᱫᱚ, ᱚᱦᱚᱫ ᱨᱮᱱᱟᱜ ᱮᱠᱡᱟᱠᱴ ᱢᱟᱱᱮ ᱵᱮᱵᱚᱦᱟᱨ ᱫᱚ, ᱢᱟᱱᱮ ᱡᱮᱢᱚᱱ ᱦᱟᱸᱥᱫᱟᱜ ᱨᱮ, ᱦᱟᱸᱥᱫᱟᱜ ᱡᱮᱢᱚᱱ ᱱᱚᱣᱟ ᱦᱩᱭᱱᱟ, ᱚᱦᱚᱫ ᱨᱮᱱᱟᱜ ᱮᱠᱡᱟᱠᱴ ᱵᱮᱵᱚᱦᱟᱨ ᱫᱚ ᱚᱠᱟ ᱚᱠᱟ ᱡᱟᱭᱜᱟ ᱨᱮ ᱦᱮᱱᱟᱜᱼᱟ, ᱦᱩᱭᱩᱜᱼᱟ, ᱟᱨ ᱚᱦᱚᱫ ᱫᱚ ᱪᱮᱫ ᱞᱮᱠᱟ ᱪᱮᱫ ᱞᱮᱠᱟ ᱨᱮ ᱵᱮᱵᱚᱦᱟᱨᱚᱜ ᱠᱟᱱᱟ? ᱢᱮᱛᱟᱜ ᱢᱮ, ᱵᱟᱝᱞᱟ ᱨᱮ ᱡᱮᱢᱚᱱ ᱚᱱᱮ ᱢᱮᱱ ᱠᱮᱫ ᱵᱤᱥᱚᱨᱜᱚ ᱥᱮ ᱦᱚᱥᱚᱱᱛᱚ, ᱵᱚᱞᱮ ᱚᱦᱚᱫ ᱫᱚ ᱪᱮᱫ ᱞᱮᱠᱟᱱᱟᱜ, ᱢᱟᱱᱮ ᱢᱤᱫᱴᱮᱡ ᱤᱭᱟᱹ ᱠᱟᱱᱟ, ᱟᱲᱟᱝ ᱠᱟᱱᱟ, ᱚᱠᱟ ᱠᱚ ᱛᱚᱭ ᱥᱟᱦᱟᱡᱽᱡᱚ ᱫᱟᱲᱮᱭᱟᱜᱼᱟ ᱡᱮ ᱚᱱᱟᱨᱮ ᱢᱟᱱᱮ ᱚᱱᱠᱟᱱᱟᱜ ᱟᱲᱟᱝ ᱨᱟᱠᱟᱵᱚᱜᱼᱟ? ᱵᱩᱡᱷᱟᱹᱣ ᱦᱚᱪᱚ ᱞᱮᱫ ᱢᱤᱭᱟᱹᱧ ᱥᱮ ᱵᱟᱝ? ᱵᱚᱞᱮ ᱚᱦᱚᱫ ᱨᱮᱱᱟᱜ ᱮᱠᱡᱟᱠᱴ ᱵᱟᱝᱞᱟ ᱛᱮ ᱡᱟᱦᱟᱱᱟᱜ ᱚᱱᱠᱟᱱᱟᱜ ᱤᱭᱟᱹ ᱢᱮᱱᱟᱜᱼᱟ ᱡᱮ ᱚᱦᱚᱫ ᱨᱮᱱᱟᱜ ᱵᱮᱵᱚᱦᱟᱨ, ᱛᱟᱦᱚᱞᱮ ᱵᱩᱡᱷᱟᱹᱣ ᱠᱚᱜᱼᱟ ᱱᱟᱯᱟᱭ ᱛᱮ᱾ ᱡᱮᱢᱚᱱ ᱦᱟᱸᱥᱫᱟᱜ ᱠᱚ ᱚᱞ, ᱦᱟᱸᱥᱫᱟᱜ ᱨᱮᱦᱚᱸ HANSDA ᱵᱟᱝ ᱠᱟᱛᱮ HASDAK, K ᱨᱮ ᱟᱨᱦᱚᱸ ᱟᱫᱷᱟ ᱠᱚ ᱞᱟᱜᱟᱣ ᱫᱟ, ᱦᱟᱸᱥᱫᱟᱜ᱾ ᱦᱮᱸ᱾ ᱛᱚ ᱚᱱᱟ ᱡᱤᱱᱤᱥ ᱜᱮ ᱚᱦᱚᱫ ᱨᱮᱱᱟᱜ ᱫᱚ ᱟᱥᱚᱞ ᱮᱠᱪᱩᱭᱟᱞᱤ ᱪᱮᱫ ᱞᱮᱠᱟ ᱵᱮᱵᱚᱦᱟᱨ ᱠᱟᱱᱟ, ᱱᱚᱣᱟ ᱛᱷᱚᱲᱟ ᱵᱟᱰᱟᱭ ᱥᱟᱱᱟᱭᱮᱫᱤᱧ ᱠᱟᱱᱟ᱾ ᱱᱚᱰᱮ ᱚᱦᱚᱫ ᱫᱚ ᱱᱟᱥᱮᱱᱟᱜ ᱡᱟᱦᱟᱸ ᱫᱚ ᱦᱚᱥᱚᱱᱛᱚ ᱨᱮᱭᱟᱜ ᱵᱮᱣᱦᱟᱨ ᱵᱟᱝᱞᱟ ᱨᱮ ᱱᱟᱥᱮᱱᱟᱜ ᱚᱱᱟ ᱥᱮᱫ ᱵᱚ ᱤᱫᱤ ᱫᱟᱲᱮᱭᱟᱜᱼᱟ᱾ ᱦᱚᱥᱚᱱᱛᱚ ᱢᱮᱛᱟᱜ ᱢᱮ᱾ ᱦᱮᱸ, ᱦᱮᱸ, ᱱᱟᱥᱮᱱᱟᱜ ᱚᱱᱛᱮ ᱵᱚᱱ ᱤᱫᱤ ᱫᱟᱲᱮᱭᱟᱜᱼᱟ᱾ ᱚᱱᱟ ᱥᱤᱞᱮᱵᱮᱞ ᱡᱚᱠᱷᱚᱱᱮ ᱤᱭᱟᱹᱜᱼᱟ, ᱢᱟᱱᱮ ᱵᱟᱨᱭᱟ ᱥᱚᱵᱫᱚ ᱨᱮᱱᱟᱜ ᱯᱷᱟᱸᱠ ᱨᱮ ᱚᱠᱟ ᱛᱟᱦᱮᱱᱟ, ᱡᱮᱢᱚᱱ ᱛᱚᱠᱛᱟ, ᱢᱟᱱᱮ ᱛᱚᱠᱛᱟ, ᱦᱮᱸ, ᱡᱮᱢᱚᱱ ᱛᱚᱠᱛᱟ, ᱚᱱᱟ ᱠᱚ ᱡᱟᱭᱜᱟ ᱨᱮ, ᱚᱱᱠᱟᱱᱟᱜ ᱡᱟᱭᱜᱟ ᱨᱮ ᱵᱮᱵᱚᱦᱟᱨᱟ ᱥᱮ ᱱᱚᱣᱟ ᱚᱦᱚᱫ ᱫᱚ? ᱱᱚᱣᱟ ᱜᱮ ᱵᱩᱡᱷᱟᱹᱣ ᱵᱟᱹᱧ ᱵᱩᱡᱷᱟᱹᱣ ᱢᱟᱱᱮ ᱚᱱᱮᱧ ᱢᱮᱱ ᱠᱮᱫ, ᱮᱠᱫᱚᱢ ᱯᱩᱨᱟᱹᱯᱩᱨᱤ ᱫᱚ ᱵᱟᱝ ᱵᱚᱱ ᱪᱟᱞᱟᱣ ᱫᱟᱲᱮᱭᱟᱜᱼᱟ, ᱛᱚᱵᱮ ᱱᱟᱥᱮᱱᱟᱜ ᱚᱱᱛᱮ ᱵᱚᱱ ᱞᱟᱹᱭ ᱫᱟᱲᱮᱭᱟᱜᱼᱟ᱾ ᱱᱚᱰᱮ ᱮᱠᱫᱚᱢ ᱡᱚᱛᱚ ᱜᱮ ᱚᱞᱪᱤᱠᱤ ᱨᱮᱭᱟᱜ ᱡᱟᱦᱟᱸ ᱟᱠᱷᱚᱨ ᱠᱚ ᱢᱮᱱᱟᱜᱼᱟ, ᱡᱚᱛᱚ ᱜᱮ ᱡᱮ ᱵᱟᱝᱞᱟ ᱥᱟᱶ ᱢᱮᱥᱟᱜᱼᱟ, ᱱᱚᱝᱠᱟᱱᱟᱜ ᱫᱚ ᱵᱟᱝ ᱵᱚᱱ ᱞᱟᱹᱭ ᱫᱟᱲᱮᱭᱟᱜᱼᱟ᱾ ᱪᱮᱫᱟᱜ ᱵᱟᱝᱢᱟ ᱱᱚᱰᱮ ᱢᱤᱫᱴᱮᱡ ᱫᱷᱟᱨᱚᱱᱟ, ᱦᱮᱸ, ᱦᱮᱸ᱾ ᱦᱮᱸ, ᱛᱚᱵᱮ ᱢᱚᱴᱟᱢᱩᱴᱤ ᱱᱟᱥᱮᱱᱟᱜ ᱚᱱᱟ, ᱦᱮᱸ, ᱱᱟᱥᱮᱱᱟᱜ ᱚᱱᱛᱮ ᱚᱱᱟ ᱥᱟᱝ ᱵᱚᱱ ᱤᱭᱟᱹ ᱫᱟᱲᱮᱭᱟᱜᱼᱟ᱾ ᱟᱪᱪᱷᱟ, ᱟᱪᱪᱷᱟ᱾ ᱦᱮᱸ, ᱵᱚᱞᱮ ᱚᱱᱟᱜᱮ ᱵᱟᱰᱟᱭ ᱥᱟᱱᱟ ᱫᱚ᱾ ᱟᱨ ᱡᱮᱢᱚᱱ ᱢᱤᱫᱴᱮᱡ ᱟᱨᱦᱚᱸ ᱛᱷᱚᱲᱟ ᱠᱩᱞᱤ ᱥᱟᱱᱟᱭᱮᱫᱤᱧ ᱠᱟᱱᱟ, ᱡᱮᱢᱚᱱ ᱨᱟᱪᱟᱜᱽ ᱟᱨ ᱨᱟᱪᱟᱜ, ᱦᱮᱸ, ᱨᱟᱪᱟᱜᱽ ᱢᱮ ᱟᱨ ᱨᱟᱪᱟᱜ᱾ ᱟᱞᱚᱢ, ᱨᱟᱪᱟᱜᱽ ᱟᱨ ᱨᱟᱪᱟᱜ, ᱦᱮᱸ, ᱱᱚᱜᱼᱚ ᱱᱚᱣᱟ ᱨᱮ ᱡᱟᱦᱟᱱᱟᱜ ᱚᱦᱚᱫ ᱚᱠᱟᱴᱟᱜ ᱨᱮ ᱵᱟᱹᱭᱥᱟᱹᱣᱚᱜᱼᱟ? ᱵᱚᱞᱮ ᱨᱟᱪᱟᱜᱽ᱾ ᱦᱮᱸ, ᱱᱚᱰᱮ ᱫᱚ ᱨᱟᱪᱟᱜ᱾ ᱨᱟᱪᱟᱜ, ᱨᱟᱪᱟᱜᱽ ᱟᱨ ᱨᱟᱪᱟᱜ᱾ ᱱᱚᱰᱮ ᱫᱚ ᱢᱮᱱᱫᱚ ᱮᱠᱫᱚᱢ ᱪᱤᱠᱟᱹᱭᱮᱱᱟ, ᱱᱚᱰᱮ ᱡᱩᱫᱤ ᱱᱚᱣᱟᱧ ᱚᱞ ᱮᱫᱟ ᱦᱟᱸᱜ, ᱱᱚᱣᱟ ᱫᱚ ᱦᱩᱭᱮᱱ ᱛᱟᱵᱚᱱᱟ ᱨᱟᱪᱟᱜᱽ᱾ ᱦᱮᱸ, ᱚᱱᱟᱧ ᱞᱟᱹᱭᱫᱟ, ᱱᱚᱣᱟ ᱫᱚ ᱦᱩᱭᱱᱟ ᱨᱟᱪᱟᱜᱽ᱾ ᱟᱨ ᱱᱚᱣᱟ ᱫᱚ ᱦᱩᱭᱱᱟ ᱨᱟᱪᱟᱜ᱾ ᱱᱚᱰᱮ ᱵᱚᱱ ᱧᱮᱞ ᱮᱫᱟ, ᱡᱚᱠᱷᱚᱱ ᱵᱚᱱ ᱟᱲᱟᱝ ᱮᱫᱟ, ᱵᱟᱨᱭᱟ ᱥᱟᱵᱟᱫ, ᱱᱚᱣᱟ ᱨᱟᱪᱟᱜᱽ ᱟᱨ ᱨᱟᱪᱟᱜ᱾ ᱨᱟᱪᱟᱜᱽ ᱡᱚᱠᱷᱚᱱ ᱵᱚᱱ ᱟᱲᱟᱝ ᱮᱫᱟ, ᱱᱚᱣᱟ ᱫᱚ ᱮᱦᱚᱵ ᱠᱷᱚᱱᱟᱜ ᱢᱩᱪᱟᱹᱫ ᱦᱟᱹᱵᱤᱡ ᱵᱚᱱ ᱟᱲᱟᱝ ᱯᱩᱨᱟᱹᱣ ᱮᱫᱟ᱾ ᱟᱨ ᱱᱚᱰᱮ ᱫᱚ ᱨᱟᱪᱟᱜ, ᱨᱟᱪᱟᱜ ᱟᱲᱟᱝ ᱨᱮᱫᱚ ᱪᱤᱠᱟᱹᱭᱮᱱᱟ? ᱚᱸᱰᱮ ᱫᱚ ᱪᱮᱫ ᱵᱚ ᱧᱮᱞ ᱮᱫᱟ ᱡᱮ ᱟᱨᱚ ᱢᱩᱪᱟᱹᱫ ᱨᱮ ᱠᱟᱹᱴᱤᱡ ᱥᱟᱨᱮᱡ ᱛᱟᱦᱮᱸᱭᱮᱱ ᱞᱮᱠᱟ, ᱡᱟᱦᱟᱸ ᱫᱚ ᱵᱟᱝ ᱟᱲᱟᱝ ᱩᱰᱩᱠ ᱯᱩᱨᱟᱹᱣ ᱞᱮᱱᱟ᱾ ᱦᱮᱸ᱾ ᱟᱪᱪᱷᱟ, ᱟᱪᱪᱷᱟ᱾ ᱟᱫᱚ ᱡᱟᱦᱟᱸ ᱫᱚ ᱵᱟᱝ ᱯᱩᱨᱟᱹᱣ ᱩᱛᱟᱹᱨᱚᱜ ᱠᱟᱱᱟ, ᱵᱷᱤᱛᱤᱨ ᱨᱮ ᱛᱟᱹᱯᱩᱜ ᱛᱟᱦᱮᱸ ᱞᱮᱠᱟ ᱵᱩᱡᱷᱟᱹᱜ ᱠᱟᱱᱟ, ᱚᱸᱰᱮ ᱫᱚ ᱚᱦᱚᱫ ᱵᱟᱝ ᱵᱚᱱ ᱵᱟᱹᱭᱥᱟᱹᱣ ᱮᱫᱟ, ᱟᱨ ᱡᱟᱦᱟᱸ ᱴᱷᱮᱱ ᱫᱚ ᱮᱠᱫᱚᱢ ᱟᱲᱟᱝ ᱯᱩᱨᱟᱹᱣ ᱩᱛᱟᱹᱨᱚᱜ ᱠᱟᱱᱟ, ᱚᱸᱰᱮ ᱫᱚ ᱚᱦᱚᱫ ᱵᱚᱱ ᱵᱟᱹᱭᱥᱟᱹᱣ ᱮᱫᱟ᱾ ᱟᱪᱪᱷᱟ, ᱟᱪᱪᱷᱟ, ᱴᱷᱤᱠ ᱜᱮᱭᱟ, ᱟᱭᱢᱟ ᱥᱟᱨᱦᱟᱣ᱾ ᱡᱩᱫᱤ ᱠᱩᱠᱞᱤ ᱠᱚ ᱵᱟᱹᱱᱩᱜ ᱠᱷᱟᱱ, ᱟᱨᱦᱚᱸ ᱠᱟᱹᱢᱤ ᱞᱟᱦᱟ ᱥᱮᱫ ᱵᱚᱱ ᱞᱟᱦᱟ ᱤᱫᱤᱭᱟ᱾ ᱠᱞᱟᱥ ᱦᱚᱸ ᱢᱩᱪᱟᱹᱫ ᱥᱮᱫ ᱵᱚᱱ ᱤᱫᱤᱭᱟ᱾ ᱟᱨᱦᱚᱸ ᱛᱟᱭᱚᱢ ᱫᱟᱨᱟᱢ ᱟᱭᱚᱯ ᱥᱟᱱᱛᱟᱞᱤ ᱮᱰᱩᱠᱮᱥᱚᱱ ᱟᱨᱚ ᱱᱚᱝᱠᱟ ᱜᱮ ᱠᱟᱹᱢᱤ ᱦᱚᱨᱟᱭ ᱞᱟᱦᱟ ᱤᱫᱤᱭ ᱠᱷᱟᱱ ᱟᱨᱚ ᱱᱚᱝᱠᱟ ᱜᱮᱵᱚᱱ ᱧᱟᱯᱟᱢᱚᱜᱼᱟ᱾ ᱡᱟᱠ, ᱟᱥ ᱵᱚᱱ ᱫᱚᱦᱚᱭᱟ, ᱛᱟᱭᱚᱢ ᱫᱟᱨᱟᱢ ᱟᱨᱚ ᱱᱚᱝᱠᱟ ᱵᱚᱱ ᱧᱟᱯᱟᱢ ᱫᱟᱲᱮᱭᱟᱜ ᱢᱟ, ᱟᱨᱚ ᱱᱚᱝᱠᱟ ᱜᱮᱵᱚᱱ ᱥᱮᱬᱟ ᱫᱟᱲᱮᱭᱟᱜ ᱢᱟ, ᱥᱮᱵᱚᱱ ᱜᱟᱞᱢᱟᱨᱟᱣ ᱦᱟᱹᱴᱤᱧ ᱫᱟᱲᱮᱭᱟᱜ ᱢᱟ, ᱜᱟᱞᱢᱟᱨᱟᱣ ᱛᱟᱞᱟᱛᱮ ᱟᱨᱚ ᱱᱚᱝᱠᱟ ᱵᱚᱱ ᱥᱮᱬᱟ ᱫᱟᱲᱮᱭᱟᱜ ᱢᱟ, ᱱᱚᱣᱟ ᱟᱥ ᱵᱚᱱ ᱫᱚᱦᱚᱭᱟ, ᱥᱮ ᱤᱧ ᱦᱚᱸ ᱟᱥᱤᱧ ᱫᱚᱦᱚᱭᱮᱫᱟ᱾ ᱢᱟ ᱮᱱᱠᱷᱟᱱ ᱛᱮᱦᱮᱧᱟᱜ ᱡᱟᱦᱟᱸ ᱠᱞᱟᱥ, ᱢᱩᱪᱟᱹᱫ ᱠᱞᱟᱥ ᱡᱟᱦᱟᱸ ᱥᱟᱯᱲᱟᱣ ᱞᱮᱱ, ᱚᱱᱟ ᱫᱚ ᱱᱚᱰᱮ ᱜᱮ ᱤᱧ ᱯᱟᱦᱴᱟ ᱥᱮᱫ ᱠᱷᱚᱱᱟᱜ ᱤᱧ ᱢᱩᱪᱟᱹᱫ ᱮᱫᱟ᱾ ᱦᱮᱸ, ᱥᱟᱱᱟᱢ ᱠᱚ ᱟᱨᱚ ᱫᱚᱦᱲᱟ ᱛᱮ ᱥᱟᱨᱦᱟᱣ ᱡᱚᱦᱟᱨ᱾ ᱟᱭᱢᱟ ᱥᱟᱨᱦᱟᱣ, ᱟᱹᱰᱤ ᱢᱚᱡᱽ ᱠᱞᱟᱥ ᱦᱩᱭᱮᱱ ᱛᱟᱵᱚᱱᱟ ᱛᱮᱦᱮᱧ ᱦᱚᱸ᱾ ᱟᱭᱢᱟ ᱦᱚᱲᱟᱜ ᱚᱠᱟ ᱰᱟᱣᱩᱴ ᱠᱚ ᱛᱟᱦᱮᱸ ᱠᱟᱱ ᱛᱟᱵᱚᱱᱟ, ᱛᱮᱦᱮᱧ ᱠᱩᱠᱞᱤ ᱠᱚᱦᱚᱸ ᱵᱷᱟᱜᱤ ᱜᱮ ᱵᱚᱱ ᱫᱚᱦᱚ ᱠᱮᱫᱟ᱾ ᱟᱫᱚ ᱥᱟᱹᱨᱤᱜᱮ IF Santali education ᱦᱚᱛᱮᱛᱮ ᱚᱠᱟ ᱠᱞᱟᱥ ᱮᱦᱚᱵ ᱞᱮᱱᱟ ᱥᱮ ᱚᱠᱟ ᱠᱩᱠᱢᱩ ᱢᱤᱫᱴᱮᱡ ᱟᱹᱰᱤ ᱠᱟᱹᱴᱤᱡ ᱡᱟᱭᱜᱟ ᱨᱮ ᱮᱦᱚᱵ ᱞᱮᱱᱟ, ᱢᱮᱛᱟᱜ ᱢᱮ, ᱥᱟᱹᱨᱤ ᱠᱟᱛᱷᱟ ᱞᱟᱹᱭ ᱞᱮᱠᱷᱟᱡ ᱵᱮᱱᱰᱮᱞ ᱨᱮ ᱟᱹᱰᱤ ᱢᱤᱫ ᱵᱟᱨ ᱦᱚᱲ ᱛᱮᱜᱮ ᱞᱮ ᱜᱚᱴᱟ ᱞᱮᱫᱟ ᱯᱟᱹᱦᱤᱞ ᱫᱚ᱾ ᱢᱮᱱᱠᱷᱟᱱ ᱱᱚᱣᱟ ᱫᱚ ᱱᱤᱛᱚᱜ ᱫᱚ ᱠᱷᱟᱹᱞᱤ ᱵᱮᱱᱰᱮᱞ ᱨᱮ ᱥᱮ ᱦᱩᱜᱽᱞᱤ ᱡᱮᱞᱟ ᱨᱮ ᱢᱚᱛᱚ ᱫᱚ ᱵᱟᱝ, ᱱᱤᱛᱚᱜ ᱦᱩᱭᱩᱜ ᱠᱟᱱᱟ ᱵᱷᱟᱨᱚᱛ ᱫᱤᱥᱚᱢ ᱨᱮᱭᱟᱜ ᱧᱮᱞ ᱞᱮᱠᱟ ᱰᱷᱮᱨ ᱠᱷᱚᱡ ᱰᱷᱮᱨ ᱚᱠᱟ ᱠᱚ ᱡᱟᱭᱜᱟ ᱨᱮ ᱟᱵᱚ ᱦᱚᱲ ᱦᱚᱯᱚᱱ ᱢᱮᱱᱟᱜ ᱵᱚᱱ, ᱟᱭᱢᱟ ᱡᱟᱭᱜᱟ ᱨᱮᱱ ᱜᱮ ᱱᱤᱛᱚᱜ ᱱᱚᱣᱟ ᱨᱮ ᱥᱮᱞᱮᱫ ᱢᱮᱱᱟᱜ ᱠᱚᱣᱟ᱾ ᱯᱚᱥᱪᱤᱢ ᱵᱟᱝᱞᱟ ᱨᱮᱭᱟᱜ ᱫᱚ ᱵᱟᱨᱭᱟ ᱯᱮᱭᱟ ᱡᱮᱞᱟ ᱵᱟᱫ ᱠᱟᱛᱮ ᱯᱨᱟᱭ ᱡᱚᱛᱚ ᱡᱮᱞᱟ ᱨᱮᱱ ᱜᱮ ᱟᱵᱚᱨᱮᱱ ᱥᱴᱩᱰᱮᱱᱴ ᱠᱚ ᱢᱮᱱᱟᱜ ᱠᱚᱣᱟ, ᱟᱵᱚ ᱯᱟᱹᱴᱷᱩᱣᱟᱹ ᱠᱚ ᱢᱮᱱᱟᱜ ᱠᱚ ᱛᱟᱵᱚᱱᱟ᱾ ᱚᱱᱠᱟᱜᱮ ᱡᱷᱟᱲᱠᱷᱚᱸᱰ ᱨᱮᱭᱟᱜ ᱦᱚᱸ ᱫᱩᱢᱠᱟ, ᱜᱳᱰᱰᱟ, ᱯᱟᱠᱩᱲ, ᱥᱟᱦᱮᱵᱽᱜᱚᱸᱡᱽ, ᱦᱟᱱᱛᱮ ᱥᱤᱝᱵᱷᱩᱢ, ᱦᱟᱱᱛᱮ ᱡᱟᱢᱛᱟᱲᱟ, ᱜᱤᱨᱤᱰᱤ, ᱨᱟᱸᱪᱤ, ᱱᱚᱣᱟ ᱠᱚᱨᱮᱱ ᱟᱵᱚᱨᱮᱱ ᱯᱟᱹᱴᱷᱩᱣᱟᱹ ᱠᱚ ᱢᱮᱱᱟᱜ ᱠᱚᱣᱟ᱾ ᱵᱟᱝᱞᱟᱫᱮᱥ ᱠᱷᱚᱱ ᱦᱚᱸ ᱢᱮᱱᱟᱜ ᱠᱚᱣᱟ, ᱱᱚᱛᱮ ᱱᱮᱯᱟᱞ ᱫᱤᱥᱚᱢ ᱠᱷᱚᱱ ᱢᱮᱱᱟᱜ ᱠᱚ ᱛᱟᱵᱚᱱᱟ ᱯᱟᱹᱴᱷᱩᱣᱟᱹ ᱠᱚ᱾ ᱟᱥᱟᱢ ᱨᱮᱭᱟᱜ ᱦᱚᱸ ᱪᱷᱚ ᱥᱟᱛᱴᱤ ᱡᱮᱞᱟ ᱠᱷᱚᱱ ᱟᱵᱚᱨᱮᱱ ᱯᱟᱹᱴᱷᱩᱣᱟᱹ ᱠᱚ ᱢᱮᱱᱟᱜ ᱠᱚᱣᱟ᱾ ᱱᱚᱛᱮ ᱜᱳᱣᱟ ᱨᱮᱱ ᱢᱤᱫᱴᱮᱡ ᱵᱟᱨᱭᱟ ᱥᱴᱩᱰᱮᱱᱴ ᱢᱮᱱᱟᱜ ᱠᱚᱣᱟ᱾ ᱱᱚᱛᱮ ᱧᱮᱞ ᱞᱮᱠᱷᱟᱱ ᱩᱛᱛᱚᱨ ᱯᱨᱚᱫᱮᱥ ᱨᱮᱱ, ᱛᱟᱢᱤᱞᱱᱟᱰᱩ ᱠᱷᱚᱱ ᱢᱮᱱᱟᱜ ᱟᱠᱟᱫ ᱠᱚᱣᱟ, ᱱᱚᱛᱮ ᱢᱚᱦᱟᱨᱟᱥᱴᱨᱚ ᱠᱷᱚᱱ ᱢᱮᱱᱟᱜ ᱠᱚᱣᱟ᱾ ᱛᱚ ᱵᱚᱱ ᱧᱮᱞᱟ ᱱᱤᱛᱚᱜ ᱫᱚ ᱱᱚᱣᱟ ᱚᱠᱟ ᱠᱩᱠᱢᱩ ᱟᱹᱰᱤ ᱠᱟᱹᱴᱤᱡ ᱡᱟᱭᱜᱟ ᱨᱮ ᱮᱦᱚᱵ ᱞᱮᱱᱟ, ᱚᱱᱟ ᱫᱚ ᱱᱤᱛᱚᱜ ᱟᱹᱰᱤ ᱢᱚᱡᱽ ᱞᱟᱹᱴᱩ ᱫᱟᱨᱮ ᱦᱩᱭᱱᱟ, ᱦᱟᱨᱟᱭᱮᱱᱟ᱾ ᱟᱨ ᱱᱚᱝᱠᱟ ᱞᱮᱠᱟᱛᱮ ᱱᱤᱛᱚᱜ ᱱᱚᱜᱼᱚᱭ ᱟᱹᱰᱤ ᱟᱭᱢᱟ ᱦᱚᱲ ᱜᱮᱵᱚᱱ ᱥᱮᱞᱮᱫ ᱮᱱᱟ, ᱟᱭᱢᱟ ᱵᱚᱱ ᱪᱮᱫ ᱠᱮᱫᱟ ᱵᱟᱱᱟᱨ ᱦᱚᱨᱚᱯ ᱛᱮᱜᱮ᱾ ᱚᱞᱪᱤᱠᱤ ᱢᱟ ᱟᱭᱢᱟ ᱦᱚᱲ ᱜᱮ ᱯᱟᱥᱮᱡ ᱱᱚᱣᱟ ᱚᱠᱟ ᱯᱞᱟᱴᱯᱷᱚᱨᱢ ᱨᱮ ᱢᱮᱱᱟᱜ ᱵᱚᱱ, ᱰᱷᱮᱨ ᱠᱷᱚᱡ ᱰᱷᱮᱨ ᱦᱚᱲ ᱜᱮ ᱚᱞᱪᱤᱠᱤ ᱵᱟᱵᱚᱱ ᱵᱟᱲᱟᱭ ᱠᱟᱱ ᱛᱟᱦᱮᱸᱜᱼᱟ᱾ ᱢᱮᱱᱠᱷᱟᱱ ᱤᱧ ᱱᱤᱡᱮ ᱦᱚᱸ ᱯᱟᱨᱴᱤᱠᱩᱞᱟᱨ ᱵᱟᱹᱧ ᱵᱟᱲᱟᱭ ᱠᱟᱱ ᱛᱟᱦᱮᱸᱜᱼᱟ, ᱟᱹᱰᱤ ᱯᱩᱛᱷᱤ ᱚᱴᱟᱜ ᱚᱴᱟᱜ ᱠᱟᱛᱮ ᱦᱟᱸᱰᱮ ᱱᱟᱰᱮᱧ ᱧᱮᱞᱮᱫ ᱠᱟᱱ ᱛᱟᱦᱮᱸᱜᱼᱟ᱾ ᱢᱮᱱᱠᱷᱟᱱ ᱱᱤᱛᱚᱜ ᱫᱚ ᱱᱚᱣᱟ ᱠᱞᱟᱥ ᱤᱭᱟᱹᱛᱮ ᱤᱧ ᱯᱟᱨᱥᱳᱱᱟᱞᱤ, ᱢᱟᱱᱮ ᱵᱮᱠᱛᱤᱜᱚᱛᱚ ᱵᱷᱟᱵᱮ ᱟᱭᱢᱟᱧ ᱩᱯᱚᱠᱨᱤᱛᱚᱭᱮᱱᱟ᱾ ᱚᱱᱟᱛᱮ ᱢᱟᱱᱚᱛᱟᱱ ᱨᱟᱡᱽᱠᱤᱥᱳᱨ ᱢᱩᱨᱢᱩ ᱢᱚᱦᱟᱥᱚᱭ ᱟᱨ ᱥᱨᱤᱯᱚᱛᱤ ᱴᱩᱰᱩ ᱢᱚᱦᱟᱥᱚᱭ ᱟᱹᱰᱤ ᱵᱟᱱᱟ ᱦᱚᱲ ᱜᱤᱧ ᱥᱟᱨᱦᱟᱣᱮᱫ ᱠᱤᱱᱟ᱾ ᱟᱨ ᱤᱧ ᱞᱮᱠᱟᱜᱮ ᱯᱟᱥᱮᱡ ᱟᱭᱢᱟ ᱦᱚᱲ ᱜᱮ ᱚᱠᱚᱭ ᱠᱚ ᱱᱚᱣᱟ ᱚᱞᱪᱤᱠᱤ ᱪᱮᱛᱟᱱ ᱱᱚᱣᱟ ᱵᱟᱲᱟᱭ ᱟᱹᱰᱤ ᱠᱚᱢ ᱛᱟᱦᱮᱸ ᱠᱟᱱᱟ, ᱩᱱᱠᱩ ᱠᱚᱵᱚᱱ ᱪᱮᱫ ᱠᱮᱫᱟ᱾ ᱚᱱᱟ ᱤᱭᱟᱹᱛᱮ ᱡᱚᱛᱚ ᱠᱚᱛᱮ ᱜᱮᱵᱚᱱ ᱥᱟᱨᱦᱟᱣ ᱠᱤᱱᱟ᱾ ᱟᱨ ᱱᱚᱣᱟ ᱞᱟᱹᱜᱤᱫ ᱦᱟᱸᱜ ᱛᱟᱭᱚᱢ ᱛᱮ ᱢᱤᱫ ᱫᱤᱱ ᱦᱟᱸᱜ ᱯᱨᱳᱜᱨᱟᱢ ᱵᱚᱱ ᱠᱚᱨᱟᱣᱟ᱾ ᱱᱤᱭᱟᱹ ᱠᱞᱟᱥ ᱠᱚ ᱦᱩᱭ ᱞᱮᱱ ᱜᱮ, ᱯᱚᱨᱤᱠᱠᱷᱟ ᱠᱚᱵᱚᱱ ᱮᱢ ᱠᱟᱜ ᱞᱮᱜᱮ, ᱨᱮᱡᱟᱞᱴ ᱠᱚᱵᱚᱱ ᱧᱮᱞ ᱠᱟᱜ ᱞᱮᱜᱮ, ᱤᱱᱟᱹ ᱛᱟᱭᱚᱢ ᱢᱤᱫᱴᱮᱡ ᱟᱨ ᱢᱤᱫ ᱫᱷᱟᱣ ᱡᱚᱛᱚ ᱦᱚᱲ ᱵᱚᱱ ᱧᱟᱯᱟᱢᱟ᱾ ᱟᱨ ᱤᱱᱟᱹ ᱩᱱ ᱨᱮᱜᱮ ᱟᱵᱚᱣᱟᱜ ᱛᱟᱭᱚᱢ ᱫᱟᱨᱟᱢ ᱪᱮᱫ ᱠᱟᱹᱢᱤ ᱦᱚᱨᱟ ᱠᱚ, ᱚᱱᱟ ᱠᱚ ᱡᱚᱛᱚ ᱦᱚᱲ ᱛᱮ ᱟᱯᱮ ᱦᱚᱸ ᱥᱟᱡᱮᱥᱚᱱ ᱮᱢ ᱛᱟᱵᱚᱱ ᱯᱮ, ᱟᱨ ᱚᱱᱟ ᱞᱮᱠᱟᱛᱮ ᱛᱟᱭᱚᱢ ᱫᱟᱨᱟᱢ ᱠᱟᱹᱢᱤ ᱠᱚᱵᱚᱱ ᱞᱟᱦᱟ ᱤᱫᱤᱭᱟ᱾ ᱟᱨ ᱥᱟᱹᱨᱤᱜᱮ ᱛᱮᱦᱮᱧ ᱟᱹᱰᱤ ᱢᱚᱡᱽ ᱮᱠᱫᱚᱢ ᱯᱨᱳᱜᱨᱟᱢ ᱦᱩᱭᱮᱱ ᱛᱟᱵᱚᱱᱟ ᱛᱮᱦᱮᱧ, ᱥᱮ ᱚᱠᱟᱧ ᱢᱮᱱᱟ ᱡᱮ ᱚᱠᱟ ᱯᱮ ᱢᱟᱹᱱᱦᱟᱹ ᱨᱮᱭᱟᱜ ᱚᱠᱟ ᱯᱨᱳᱜᱨᱟᱢ ᱛᱟᱦᱮᱸ ᱠᱟᱱᱟ ᱦᱟᱯᱛᱟ ᱨᱮ ᱢᱤᱫ ᱫᱤᱱ ᱠᱟᱛᱮ, ᱚᱱᱟ ᱫᱚ ᱟᱹᱰᱤ ᱢᱚᱡᱽ ᱛᱮᱜᱮ ᱯᱟᱨᱚᱢ ᱮᱱᱟ᱾ ᱟᱨ ᱚᱱᱟ ᱞᱮᱠᱟᱛᱮ ᱡᱚᱛᱚ ᱠᱚ ᱟᱨ ᱢᱤᱫ ᱫᱷᱟᱣ ᱤᱧ ᱥᱟᱨᱦᱟᱣ ᱯᱮ ᱠᱟᱱᱟ᱾ ᱟᱨ ᱢᱩᱪᱟᱹᱫ ᱨᱮ IF Santali education ᱨᱮᱱ ᱵᱷᱟᱭᱤᱥ ᱯᱨᱮᱥᱤᱰᱮᱱᱴ ᱢᱟᱱᱚᱛᱟᱱ ᱰᱟᱠᱛᱟᱨ W Soren ᱢᱚᱦᱟᱥᱚᱭ ᱤᱧ ᱱᱮᱦᱚᱨᱟᱭ ᱠᱟᱱᱟ ᱢᱤᱫ ᱵᱟᱨ ᱠᱟᱛᱷᱟ ᱞᱟᱹᱭ ᱞᱟᱹᱜᱤᱫ᱾ ᱡᱚᱦᱟᱨ ᱡᱚᱛᱚ ᱠᱚ᱾ IF Santali education ᱯᱟᱦᱴᱟ ᱠᱷᱚᱱ ᱛᱮᱦᱮᱧ ᱚᱠᱚᱭ ᱠᱚᱫᱚ ᱵᱚᱱ ᱥᱮᱴᱮᱨ ᱟᱠᱟᱱ ᱱᱚᱣᱟ ᱚᱞᱪᱤᱠᱤ ᱠᱞᱟᱥ ᱨᱮ, ᱯᱟᱹᱴᱷᱩᱣᱟᱹ ᱠᱚ ᱟᱨ ᱰᱤᱥᱴᱨᱤᱠᱴ ᱠᱳᱚᱨᱰᱤᱱᱮᱴᱚᱨ ᱠᱚ ᱟᱨ IF Santali education ᱨᱮᱱ ᱯᱨᱮᱥᱤᱰᱮᱱᱴ, ᱥᱮᱠᱨᱮᱴᱟᱨᱤ, ᱮᱥᱤᱥᱴᱮᱱᱴ ᱥᱮᱠᱨᱮᱴᱟᱨᱤ ᱟᱨ ᱮᱴᱟᱜ ᱮᱴᱟᱜ ᱮᱠᱡᱤᱠᱤᱭᱩᱴᱤᱵᱷ ᱵᱚᱰᱤ ᱨᱮᱱ ᱨᱟᱹᱥᱤᱭᱟᱹ ᱠᱚ, ᱡᱚᱛᱚ ᱦᱚᱲ ᱤᱧ ᱛᱚᱨᱚᱯ ᱠᱷᱚᱱ ᱟᱨ IF Santali education ᱛᱚᱨᱚᱯ ᱠᱷᱚᱱ ᱟᱭᱢᱟ ᱟᱭᱢᱟ ᱥᱟᱨᱦᱟᱣ ᱟᱨ ᱡᱚᱦᱟᱨᱤᱧ ᱪᱟᱞ ᱟᱵᱚᱱ ᱠᱟᱱᱟ᱾ ᱛᱮᱦᱮᱧ ᱟᱵᱚᱣᱟᱜ ᱱᱚᱣᱟ ᱠᱞᱟᱥ ᱨᱮᱱᱟᱜ ᱢᱩᱪᱟᱹᱫ ᱫᱤᱱ ᱵᱚᱱ ᱦᱮᱡ ᱥᱮᱴᱮᱨ ᱟᱠᱟᱱᱟ᱾ ᱱᱚᱣᱟ ᱫᱚ ᱟᱹᱰᱤ ᱵᱷᱟᱹᱜᱟᱱ ᱵᱚᱱ ᱢᱮᱱ ᱫᱟᱲᱮᱭᱟᱜᱼᱟ ᱟᱵᱚ ᱞᱟᱹᱜᱤᱫ ᱛᱮ, ᱪᱮᱫᱟᱜ ᱡᱮ ᱟᱵᱚ ᱫᱚ ᱚᱠᱟ ᱦᱩᱰᱤᱧ ᱠᱩᱠᱢᱩ ᱵᱚᱱ ᱫᱚᱦᱚ ᱞᱮᱫ, ᱚᱱᱟ ᱠᱩᱠᱢᱩ ᱫᱚ ᱛᱮᱦᱮᱧ ᱟᱹᱰᱤ ᱟᱹᱰᱤ ᱢᱟᱨᱟᱝ ᱦᱩᱭ ᱟᱠᱟᱱᱟ᱾ ᱟᱨ ᱚᱠᱟ ᱡᱚᱥ ᱟᱨ ᱢᱚᱛᱞᱚᱵ ᱛᱮ ᱟᱵᱚ ᱫᱚ ᱱᱚᱣᱟ ᱠᱩᱠᱢᱩ ᱵᱚᱱ ᱧᱟᱢ ᱠᱮᱫᱟ, ᱚᱱᱟ ᱡᱚᱥ ᱟᱨ ᱢᱚᱛᱞᱚᱵ ᱯᱩᱨᱟᱹᱣ ᱞᱟᱹᱜᱤᱫ ᱛᱮ ᱛᱮᱦᱮᱧ ᱟᱵᱚ ᱡᱚᱛᱚ ᱦᱚᱲ ᱠᱩᱨᱩᱢᱩᱴᱩ ᱟᱨ ᱡᱚᱛᱚ ᱦᱚᱲᱟᱜ ᱟᱹᱥᱤᱥ ᱤᱭᱟᱹ ᱛᱮᱜᱮ ᱛᱮᱦᱮᱧ ᱱᱚᱣᱟ ᱡᱟᱭᱜᱟ ᱨᱮᱵᱚᱱ ᱦᱮᱡ ᱥᱮᱴᱮᱨᱮᱱᱟ᱾ ᱱᱚᱣᱟ ᱫᱚ ᱟᱵᱚ ᱞᱟᱹᱜᱤᱫ ᱟᱹᱰᱤ ᱫᱟᱢᱟᱱ ᱵᱚᱨᱫᱟᱱ ᱠᱟᱱᱟ ᱤᱧᱟᱹᱜ ᱦᱩᱫᱤᱥ ᱨᱮ᱾ ᱟᱫᱚ ᱚᱱᱟ ᱞᱮᱠᱟᱛᱮ ᱛᱮᱦᱮᱧ ᱱᱚᱣᱟ ᱠᱟᱹᱢᱤ ᱨᱮ ᱚᱠᱚᱭ ᱫᱚ ᱡᱟᱹᱥᱛᱤ ᱟᱵᱚ ᱞᱟᱹᱜᱤᱫ ᱠᱚ ᱫᱟᱱ ᱟᱠᱟᱱ, ᱟᱵᱚ ᱟᱹᱠᱤᱞ ᱦᱚᱨᱟ ᱨᱮᱠᱚ ᱤᱫᱤᱭᱮᱫ ᱵᱚᱱ ᱥᱮᱠᱚ ᱥᱮᱴᱮᱨ ᱠᱮᱫ ᱵᱚᱱ, ᱩᱱᱠᱩ ᱟᱹᱠᱤᱞᱟᱱ ᱦᱚᱲ ᱥᱮ ᱢᱟᱦᱟᱥᱚᱭ ᱥᱮ ᱯᱨᱚᱯᱷᱮᱥᱚᱨ, ᱵᱤᱥᱮᱥ ᱠᱟᱭᱛᱮ ᱚᱞᱪᱤᱠᱤ ᱠᱞᱟᱥ ᱨᱮᱱ ᱯᱨᱚᱯᱷᱮᱥᱚᱨ ᱢᱟᱱᱚᱛᱟᱱ ᱥᱨᱤᱯᱚᱛᱤ ᱴᱩᱰᱩ ᱟᱨ ᱢᱟᱱᱚᱛᱟᱱ ᱨᱟᱡᱽ ᱠᱤᱥᱳᱨ ᱢᱩᱨᱢᱩ, ᱱᱩᱠᱤᱱ ᱫᱚ ᱟᱹᱰᱤ ᱟᱸᱴ ᱟᱹᱠᱤᱱᱟᱜ ᱫᱟᱢᱟᱱ ᱚᱠᱛᱮ ᱮᱢᱟᱣ ᱠᱟᱛᱮ ᱟᱵᱚ ᱞᱟᱹᱜᱤᱫ ᱡᱟᱣ ᱥᱚᱱᱤᱵᱟᱨ ᱱᱚᱣᱟ 1 ᱜᱷᱚᱱᱴᱟ ᱡᱟᱭᱜᱟ ᱨᱮ ᱱᱚᱝᱠᱟ ᱦᱚᱸ ᱯᱟᱨᱚᱢ ᱟᱠᱟᱱᱟ ᱡᱮ 1.5 ᱜᱷᱚᱱᱴᱟ ᱥᱮ 1.25 ᱜᱷᱚᱱᱴᱟ ᱩᱱᱠᱤᱱ ᱠᱤᱱ ᱠᱞᱟᱥ ᱟᱠᱟᱫᱟ᱾ ᱱᱩᱠᱤᱱᱟᱜ ᱱᱚᱝᱠᱟᱱ ᱰᱮᱰᱤᱠᱮᱥᱚᱱ ᱤᱭᱟᱹᱛᱮ ᱛᱮᱦᱮᱧ ᱟᱵᱚ ᱫᱚ ᱱᱚᱝᱠᱟᱱ ᱢᱤᱫᱴᱮᱱ ᱟᱹᱰᱤ ᱢᱚᱡᱽ ᱡᱟᱭᱜᱟ ᱨᱮᱵᱚᱱ ᱦᱮᱡ ᱟᱠᱟᱱᱟ᱾ ᱟᱨ ᱚᱠᱟ ᱚᱞᱪᱤᱠᱤ ᱠᱞᱟᱥ ᱵᱟ ᱚᱞᱪᱤᱠᱤ ᱚᱞᱚᱜ ᱟᱨ ᱯᱟᱲᱦᱟᱣ ᱪᱮᱫ ᱨᱮᱱᱟᱜ ᱢᱤᱫᱴᱮᱱ ᱟᱹᱰᱤ ᱢᱚᱡᱽ ᱫᱟᱢᱟᱱ ᱥᱩᱡᱳᱜᱽ ᱩᱱᱠᱤᱱ ᱠᱤᱱ ᱮᱢ ᱟᱠᱟᱫ ᱵᱚᱱᱟ᱾ ᱚᱱᱟ ᱞᱟᱹᱜᱤᱫ ᱛᱮ IF Santali education ᱯᱟᱦᱴᱟ ᱠᱷᱚᱱ ᱟᱞᱮ ᱡᱚᱛᱚ ᱦᱚᱲ ᱩᱱᱠᱤᱱ ᱟᱹᱰᱤ ᱟᱸᱴ ᱜᱩᱱ ᱢᱟᱱᱟᱣ ᱟᱨ ᱢᱟᱱ ᱢᱟᱱᱚᱛ ᱟᱨ ᱡᱚᱦᱟᱨ ᱞᱮ ᱪᱟᱞ ᱟᱵᱮᱱ ᱠᱟᱱᱟ᱾ ᱟᱞᱮ ᱞᱮ ᱨᱟᱹᱥᱠᱟᱹᱜ ᱠᱟᱱᱟ ᱟᱵᱮᱱᱟᱜ ᱱᱚᱣᱟ ᱰᱮᱰᱤᱠᱮᱥᱚᱱ ᱮᱠᱮᱱ ᱟᱞᱮ ᱞᱟᱹᱜᱤᱫ ᱫᱚ ᱵᱟᱝ, ᱮᱠᱮᱱ IF Santali education ᱞᱟᱹᱜᱤᱫ ᱫᱚ ᱵᱟᱝ, ᱜᱚᱴᱟ ᱫᱷᱟᱹᱨᱛᱤ ᱨᱮᱱ ᱥᱟᱱᱛᱟᱲ ᱦᱚᱯᱚᱱ ᱠᱚ ᱞᱟᱹᱜᱤᱫ᱾ ᱟᱵᱮᱱᱟᱜ ᱚᱠᱟ ᱠᱩᱨᱩᱢᱩᱴᱩ ᱛᱮ ᱛᱮᱦᱮᱧ ᱟᱞᱮ ᱚᱠᱟ ᱚᱞᱪᱤᱠᱤ ᱚᱞᱚᱜ ᱟᱨ ᱯᱟᱲᱦᱟᱣ ᱞᱮ ᱪᱮᱫ ᱠᱮᱫ, ᱚᱱᱟ ᱞᱮᱠᱟᱛᱮ ᱚᱠᱟ ᱥᱟᱶᱦᱮᱫ ᱫᱚ ᱚᱞᱚᱜᱚᱜ ᱠᱟᱱ, ᱚᱱᱟ ᱥᱟᱶᱦᱮᱫ ᱥᱟᱶᱛᱮ ᱟᱞᱮᱭᱟᱜ ᱩᱯᱨᱩᱢ ᱦᱩᱭᱩᱜ ᱠᱟᱱᱟ ᱟᱨ ᱩᱯᱨᱩᱢ ᱦᱩᱭᱩᱜᱼᱟ᱾ ᱟᱨ ᱚᱠᱟ ᱩᱯᱨᱩᱢ ᱦᱚᱛᱮ ᱛᱮᱫᱚ, ᱚᱠᱟ ᱫᱟᱲᱮ ᱦᱚᱛᱮ ᱛᱮᱫᱚ ᱟᱞᱮ ᱟᱵᱚ ᱥᱟᱶᱦᱮᱫ ᱨᱮᱱᱟᱜ ᱨᱟᱥᱟ ᱥᱮ ᱚᱱᱟ ᱨᱮᱱᱟᱜ ᱥᱤᱵᱤᱞ ᱥᱚᱲᱚᱢ ᱡᱚᱛᱚ ᱞᱮ ᱟᱴᱠᱟᱨᱟ᱾ ᱟᱨ ᱟᱵᱚ ᱛᱟᱞᱟᱨᱮ, ᱟᱵᱚᱣᱟᱜ ᱥᱚᱢᱟᱡᱽ ᱛᱟᱞᱟᱨᱮ, ᱟᱵᱚᱣᱟᱜ ᱜᱷᱟᱨᱚᱸᱡᱽ ᱛᱟᱞᱟᱨᱮ ᱚᱠᱟ ᱟᱹᱠᱤᱞ ᱵᱟᱹᱛᱤ ᱛᱮᱦᱮᱧ ᱫᱚ ᱡᱮᱨᱮᱫ ᱟᱠᱟᱱ, ᱚᱱᱟ ᱟᱹᱠᱤᱞ ᱵᱟᱹᱛᱤ ᱟᱵᱚ ᱫᱚ ᱟᱹᱰᱤ ᱟᱨᱦᱚᱸ ᱵᱟᱢᱵᱮᱲᱚᱜ ᱛᱟᱵᱚᱱ ᱢᱟ, ᱱᱚᱣᱟ ᱟᱸᱥ ᱟᱨ ᱵᱷᱚᱨᱥᱟᱧ ᱫᱚᱦᱚᱭᱮᱫᱟ ᱟᱵᱚ ᱡᱚᱛᱚ ᱦᱚᱲ ᱠᱚᱴᱷᱮᱱ᱾ ᱪᱮᱫᱟᱜ ᱡᱮ ᱟᱵᱚ ᱢᱤᱢᱤᱫ ᱦᱚᱲᱟᱜ ᱱᱚᱣᱟ ᱫᱚ ᱞᱮᱠ ᱠᱟᱹᱢᱤ ᱠᱟᱱᱟ᱾ ᱟᱵᱚ ᱚᱠᱟ ᱡᱚᱥ ᱟᱨ ᱢᱚᱛᱞᱚᱵ ᱞᱟᱹᱜᱤᱫ ᱛᱮ ᱛᱮᱦᱮᱧ ᱱᱚᱣᱟ ᱯᱞᱟᱴᱯᱷᱚᱨᱢ ᱵᱚᱱ ᱵᱮᱱᱟᱣ ᱟᱠᱟᱫ, ᱡᱚᱥ ᱟᱨ ᱫᱚ ᱱᱚᱣᱟ ᱜᱮ, ᱡᱚᱥ ᱟᱨ ᱢᱚᱛᱞᱚᱵ ᱫᱚ ᱱᱚᱣᱟ ᱜᱮ ᱡᱮ ᱟᱵᱚ ᱫᱚ ᱱᱚᱣᱟ ᱥᱟᱱᱛᱟᱞᱤ ᱮᱰᱩᱠᱮᱥᱚᱱ ᱡᱮᱞᱮᱠᱟᱛᱮ ᱵᱚᱱ ᱞᱟᱦᱟ ᱤᱫᱤᱭᱟ, ᱟᱨ ᱵᱤᱥᱮᱥ ᱠᱟᱭᱛᱮ ᱟᱵᱚᱨᱮᱱ ᱦᱚᱲ ᱠᱚ ᱛᱟᱞᱟᱨᱮ ᱧᱮᱞᱚᱜᱚᱜ ᱠᱟᱱᱟ ᱡᱮ ᱟᱭᱢᱟ ᱞᱮᱠᱟᱛᱮ ᱟᱵᱚ ᱵᱚᱱ ᱵᱷᱮᱜᱟᱨᱚᱜ ᱠᱟᱱᱟ, ᱟᱵᱚ ᱛᱟᱞᱟᱨᱮ ᱮᱯᱮᱨᱦᱮᱸᱰᱮᱡ ᱡᱟᱱᱟᱢᱚᱜ ᱠᱟᱱᱟ, ᱵᱷᱤᱱᱟᱹ ᱵᱷᱤᱱᱤ ᱡᱟᱱᱟᱢᱚᱜ ᱠᱟᱱᱟ᱾ ᱚᱱᱟ ᱞᱮᱠᱟᱛᱮ ᱟᱵᱚᱣᱟᱜ ᱢᱤᱢᱤᱫ ᱜᱚᱴᱮᱱ, ᱪᱮᱫ ᱠᱚ ᱢᱮᱱᱟ, ᱠᱟᱹᱢᱤ ᱦᱚᱨᱟ ᱨᱮ ᱟᱭᱢᱟ ᱞᱮᱠᱟᱱ ᱟᱠᱚᱴᱟᱜ ᱦᱚᱸ ᱦᱤᱡᱩᱜᱚᱜ ᱠᱟᱱᱟ᱾ ᱟᱫᱚ ᱚᱱᱟ ᱠᱚ ᱡᱟᱛᱮ ᱵᱟᱝ ᱦᱤᱡᱩᱜ, IF Santali education ᱦᱚᱛᱮᱛᱮ ᱱᱚᱣᱟ ᱜᱮ ᱞᱟᱹᱭ ᱥᱚᱫᱚᱨᱚᱜ ᱠᱟᱱᱟ ᱵᱟᱨ ᱵᱟᱨ, ᱡᱮ ᱟᱵᱚ ᱛᱟᱞᱟᱨᱮ ᱢᱤᱫᱴᱮᱱ ᱚᱥᱟᱨ ᱢᱚᱱᱮᱭᱟᱱ ᱦᱚᱲ ᱡᱮᱢᱚᱱ ᱵᱚᱱ ᱵᱮᱱᱟᱣ ᱱᱚᱣᱟ ᱟᱹᱠᱤᱞ ᱛᱮ᱾ ᱡᱮᱞᱮᱠᱟ ᱡᱚᱛᱚ ᱦᱚᱲ ᱟᱵᱚ ᱫᱚ ᱟᱵᱚᱨᱮᱱ ᱵᱚᱭᱦᱟ ᱥᱮ ᱟᱵᱚᱨᱮᱱ ᱢᱤᱥᱨᱟ ᱞᱮᱠᱟ ᱵᱚᱱ ᱟᱸᱜᱚᱪ ᱠᱚᱢᱟ ᱥᱮᱵᱚᱱ ᱟᱸᱜᱚᱪ ᱢᱟ᱾ ᱪᱮᱫᱟᱜ ᱡᱮ ᱟᱵᱚ ᱫᱚ ᱢᱤᱫ ᱦᱟᱲᱟᱢ ᱢᱤᱫ ᱵᱩᱲᱦᱤ ᱨᱮᱱ ᱵᱚᱸᱥ ᱠᱟᱱᱟ ᱵᱚᱱ, ᱥᱮ ᱦᱚᱯᱚᱱ ᱠᱟᱱᱟ ᱵᱚᱱ, ᱦᱚᱯᱚᱱ ᱮᱨᱟ ᱠᱟᱱᱟ ᱵᱚᱱ᱾ ᱱᱚᱣᱟ ᱫᱩᱞᱟᱹᱲ ᱟᱨ ᱱᱚᱣᱟ ᱢᱟᱱ ᱢᱟᱱᱚᱛ ᱡᱟᱛᱮ ᱟᱵᱚᱣᱟᱜ ᱱᱚᱣᱟ ᱢᱤᱢᱤᱫ ᱠᱟᱹᱢᱤ ᱦᱚᱛᱮᱛᱮ ᱥᱚᱫᱚᱨᱚᱜ ᱢᱟ, ᱟᱨ ᱚᱱᱟ ᱞᱮᱠᱟᱛᱮ IF Santali education ᱚᱠᱟ ᱡᱚᱥ ᱟᱨ ᱢᱚᱛᱞᱚᱵ ᱮ ᱫᱚᱦᱚ ᱟᱠᱟᱫ, ᱚᱱᱟ ᱡᱚᱥ ᱟᱨ ᱢᱚᱛᱞᱚᱵ ᱡᱟᱛᱮ ᱟᱹᱰᱤ ᱢᱚᱡᱽ ᱡᱟᱭᱜᱟ ᱨᱮᱵᱚᱱ ᱤᱫᱤ ᱫᱟᱲᱮᱭᱟᱜ, ᱚᱱᱟ ᱞᱟᱹᱜᱤᱫ ᱛᱮ ᱛᱮᱦᱮᱧ ᱟᱯᱮ ᱥᱟᱱᱟᱢ ᱠᱚ ᱚᱠᱚᱭ ᱠᱚᱫᱚ ᱵᱚᱱ ᱥᱮᱴᱮᱨ ᱟᱠᱟᱱ ᱛᱮᱦᱮᱧ ᱱᱚᱣᱟ ᱣᱮᱵ ᱠᱞᱟᱥ ᱨᱮ, ᱡᱚᱛᱚ ᱦᱚᱲ ᱤᱧ ᱥᱟᱨᱦᱟᱣᱮᱫ ᱵᱚᱱᱟ᱾ ᱵᱤᱥᱮᱥ ᱠᱟᱭᱛᱮ ᱟᱵᱚᱨᱮᱱ ᱢᱟᱦᱟᱥᱚᱭ ᱯᱨᱚᱯᱷᱮᱥᱚᱨ ᱥᱨᱤᱯᱚᱛᱤ ᱴᱩᱰᱩ ᱟᱨ ᱯᱨᱚᱯᱷᱮᱥᱚᱨ ᱨᱟᱡᱽ ᱠᱤᱥᱳᱨ ᱢᱩᱨᱢᱩ ᱢᱟᱦᱟᱥᱚᱭ ᱛᱟᱹᱠᱤᱱ ᱟᱨ ᱢᱤᱫ ᱫᱷᱟᱣ IF Santali education ᱯᱟᱦᱴᱟ ᱠᱷᱚᱱ ᱟᱹᱰᱤ ᱢᱟᱨᱟᱝ ᱢᱟᱱ ᱢᱟᱱᱚᱛ ᱟᱨ ᱡᱚᱦᱟᱨ ᱤᱧ ᱪᱟᱞ ᱟᱵᱮᱱ ᱠᱟᱱᱟ᱾ ᱢᱟ ᱡᱚᱦᱟᱨ᱾ ᱟᱨ ᱚᱱᱟ ᱥᱟᱶ ᱥᱟᱶᱛᱮ IF Santali education ᱨᱮᱱ ᱮᱠᱡᱤᱠᱤᱭᱩᱴᱤᱵᱷ ᱵᱚᱰᱤ ᱨᱮᱱ ᱥᱟᱱᱟᱢ ᱢᱮᱢᱵᱟᱨ ᱠᱚ, ᱰᱤᱥᱴᱨᱤᱠᱴ ᱠᱳᱚᱨᱰᱤᱱᱮᱴᱚᱨ ᱠᱚ, ᱟᱨ ᱱᱚᱣᱟ ᱠᱞᱟᱥ ᱨᱮ ᱛᱤᱱᱟᱹᱜ ᱦᱚᱲ ᱵᱚᱱ ᱥᱮᱞᱮᱫ ᱮᱱᱟ, ᱟᱯᱮ ᱥᱟᱱᱟᱢ ᱠᱚ ᱱᱚᱣᱟ ᱯᱟᱦᱴᱟ ᱠᱷᱚᱱ ᱟᱨ ᱢᱤᱫ ᱫᱷᱟᱣ ᱢᱟᱱ ᱢᱟᱱᱚᱛ ᱟᱨ ᱡᱚᱦᱟᱨ᱾ ᱢᱟ ᱡᱚᱦᱟᱨ᱾